ᱚᱠᱟ ᱠᱚ ᱢᱮᱛᱟᱜᱼᱟ, ᱚᱱᱟ ᱫᱚᱧ ᱞᱟᱹᱭᱫᱟ᱾ ᱯᱳᱭᱞᱳ ᱨᱮ, জীবদেহের গঠনগত ও কার্যগত একককে, জীবদেহের গঠনগত ও কার্যগত একককে কোষ বলা হয়। ᱦᱮᱸ, ᱱᱚᱣᱟ ᱦᱚᱸ ᱚᱞ ᱫᱚᱦᱚᱭ ᱯᱮ, জীবদেহের গঠনগত ও কার্যগত একককে কোষ বলে। ᱟᱨ ᱛᱟᱦᱞᱮ ᱠᱳᱥ ᱫᱚ, ᱠᱳᱥ ᱠᱟᱛᱷᱟ ᱫᱚ ᱚᱠᱚᱭ ᱯᱳᱭᱞᱳᱭ ᱟᱵᱤᱥᱠᱟᱨ ᱞᱮᱫᱟ? ᱥᱮ ᱠᱳᱥ ᱫᱚ ᱚᱠᱚᱭ ᱟᱵᱤᱥᱠᱟᱨ ᱞᱮᱫᱟ ᱯᱳᱭᱞᱳ ᱛᱮ? ᱥᱟᱞ ᱠᱚᱦᱚᱸ ᱤᱢᱯᱚᱨᱴᱮᱱᱴ ᱜᱮᱭᱟ᱾ ᱟᱨ ᱚᱱᱟ ᱥᱟᱞ ᱫᱚ ᱦᱩᱭᱩᱜ ᱠᱟᱱᱟ 1665᱾ 1665 খ্রিস্টাব্দে। ᱟᱨ ᱚᱠᱚᱭ ᱟᱵᱤᱥᱠᱟᱨ ᱞᱮᱫᱟ? ᱩᱱᱤᱭᱟᱜ ᱧᱩᱛᱩᱢ ᱫᱚ ᱦᱩᱭᱩᱜ ᱠᱟᱱᱟ ᱨᱚᱵᱟᱨᱴ ᱦᱩᱠ᱾ ᱱᱚᱣᱟ ᱵᱟᱱᱟᱨ ᱜᱮ 1665 খ্রিস্টাব্দে᱾ ᱟᱨ ᱡᱩᱫᱤ ᱠᱚ ᱢᱮᱱ ᱠᱷᱟᱱ ᱚᱠᱚᱭ ᱟᱵᱤᱥᱠᱟᱨ ᱞᱮᱫᱟ ᱥᱮ কে আবিষ্কার করেন? ᱨᱚᱵᱟᱨᱴ ᱦᱩᱠ᱾ ᱱᱩᱭ ᱫᱚ ᱯᱳᱭᱞᱳ ᱛᱮ ᱡᱟᱦᱟᱸ ᱠᱳᱥ ᱮ ᱟᱵᱤᱥᱠᱟᱨ ᱞᱮᱫᱟ, ᱚᱱᱟ ᱫᱚ ᱛᱟᱦᱮᱸ ᱠᱟᱱᱟ ᱢᱨᱤᱛ ᱠᱳᱥ᱾ ᱚᱱᱟ ᱢᱨᱤᱛ ᱠᱳᱥ ᱮ ᱟᱵᱤᱥᱠᱟᱨ ᱞᱮᱫᱟ᱾ ᱛᱟᱦᱚᱞᱮ ᱡᱤᱵᱤᱛ ᱠᱳᱥ ᱫᱚ ᱚᱠᱚᱭ ᱟᱵᱤᱥᱠᱟᱨ ᱞᱮᱫᱟ? ᱡᱤᱵᱤᱛ ᱠᱳᱥ ᱫᱚᱭ ᱟᱵᱤᱥᱠᱟᱨ ᱞᱮᱫᱟ ᱞᱤᱣᱮᱱ ᱦᱚᱠ᱾ ᱞᱤᱣᱮᱱ ᱦᱚᱠ᱾ ᱛᱤᱱᱟᱹᱜ ᱥᱟᱞ ᱨᱮ? ᱩᱱᱤ ᱫᱚ ᱦᱩᱭᱩᱜ ᱠᱟᱱᱟ 1674᱾ ᱚᱞ ᱯᱮ ᱡᱮ সর্বপ্রথম কোষ আবিষ্কার করেন রবার্ট হুক, ᱡᱟᱦᱟᱸ ᱫᱚ 1665 ᱥᱟᱞ ᱨᱮ᱾ ᱩᱱᱤ ᱫᱚ ᱢᱨᱤᱛ ᱠᱳᱥ ᱮ ᱟᱵᱤᱥᱠᱟᱨ ᱞᱮᱫᱟ᱾ ᱟᱨ ᱛᱟᱨᱯᱚᱨᱮᱭ ᱟᱵᱤᱥᱠᱟᱨ ᱞᱮᱫᱟ ᱞᱤᱣᱮᱱ ᱦᱚᱠ, ᱞᱤᱣᱮᱱ ᱦᱚᱠ 1674 ᱥᱟᱞ ᱨᱮ᱾ ᱩᱱᱤ ᱫᱚᱭ ᱟᱵᱤᱥᱠᱟᱨ ᱞᱮᱫᱟ ᱡᱤᱵᱤᱛ ᱠᱳᱥ᱾ ᱡᱮ ᱠᱳᱥ, ᱯᱩᱭᱞᱟᱹ ᱫᱚ ᱠᱳᱥ, ᱦᱮᱸ ᱥᱮ? ᱛᱟᱨᱯᱚᱨᱮ ᱦᱩᱭᱩᱜ ᱠᱟᱱᱟ ᱠᱚᱞᱟ, ᱚᱝᱜᱚ᱾ ᱚᱝᱜᱚ, ᱦᱮᱸ᱾ ᱛᱟᱨᱯᱚᱨ ᱦᱩᱭᱩᱜ ᱠᱟᱱᱟ ᱛᱚᱱᱛᱨᱚ᱾ ᱱᱚᱣᱟ ᱠᱚ ᱠᱳᱥ, ᱠᱚᱞᱟ, ᱚᱝᱜᱚ, ᱛᱚᱱᱛᱨᱚ, ᱱᱚᱣᱟ ᱡᱚᱛᱚ ᱠᱟᱱᱮᱠᱥᱚᱱ ᱨᱮᱱᱟᱜ ᱢᱤᱫᱴᱮᱱ ᱯᱚᱨ ᱯᱚᱨ ᱮᱠᱮᱵᱟᱨᱮ᱾ ᱛᱟᱦᱞᱮ ᱠᱳᱥ ᱚᱠᱟ ᱠᱚ ᱢᱮᱛᱟᱜᱼᱟ, ᱠᱚᱞᱟ ᱚᱠᱟ ᱠᱚ ᱢᱮᱛᱟᱜᱼᱟ, ᱚᱝᱜᱚ, ᱛᱚᱱᱛᱨᱚ᱾ ᱥᱟᱶᱛᱮ ᱱᱚᱣᱟ ᱠᱚ ᱡᱚᱠᱷᱚᱱ ᱡᱚᱛᱚ ᱛᱟᱦᱮᱱᱟ, ᱛᱚᱱᱛᱨᱚ, ᱛᱟᱨᱯᱚᱨᱮ ᱦᱩᱭᱩᱜ ᱠᱟᱱᱟ ᱡᱤᱵᱽ ᱫᱮᱦᱚ᱾ ᱡᱤᱵᱽ ᱫᱮᱦᱚ᱾ ᱛᱟᱦᱞᱮ ᱠᱳᱥ ᱚᱠᱟ ᱠᱚ ᱢᱮᱛᱟᱜᱼᱟ? কোষ ᱫᱚᱠᱚ ᱢᱮᱛᱟᱜ ᱠᱟᱱᱟ জীবদেহের গঠনগত ও কার্যগত একককে কোষ বলে। ᱛᱟᱦᱞᱮ ᱠᱚᱞᱟ ᱚᱠᱟ ᱠᱚ ᱢᱮᱛᱟᱜᱼᱟ? ᱠᱚᱞᱟ ᱫᱚ ᱦᱩᱭᱩᱜ ᱠᱟᱱᱟ কোষের সমষ্টিকে। ᱡᱚᱠᱷᱚᱱ ᱟᱹᱰᱤ ᱩᱛᱟᱹᱨ ᱠᱳᱥ, ᱢᱟᱱᱮ ᱠᱚᱞᱟ ᱫᱚ ᱪᱤᱠᱟᱹᱛᱮ ᱟᱹᱰᱤ ᱩᱛᱟᱹᱨ ᱠᱳᱥ ᱛᱟᱦᱮᱱᱟ, ᱚᱱᱟ ᱢᱤᱞᱟᱹᱣ ᱠᱟᱛᱮ ᱜᱮ ᱠᱚᱞᱟ᱾ ᱛᱟᱵᱚᱞᱮ ᱱᱚᱣᱟ ᱠᱚᱞᱟ ᱢᱮᱱᱠᱷᱟᱱ ᱫᱚ ᱠᱟᱭᱨᱟ ᱠᱚᱫᱚ ᱟᱞᱚᱯᱮ ᱢᱚᱱᱮ ᱠᱟᱜᱼᱟ, ᱦᱮᱸ, ᱵᱟᱠᱷᱟᱱ ᱟᱵᱚ ᱫᱚᱵᱚᱱ ᱢᱮᱱᱟ, ᱦᱮᱸ, ᱠᱚᱞᱟ ᱢᱟᱱᱮ ᱠᱟᱭᱨᱟ ᱜᱮ᱾ ᱥᱩᱫᱷᱩ ᱡᱚᱢ ᱜᱮᱵᱚᱱ ᱡᱚᱢ ᱠᱟᱫᱟ, ᱱᱤᱛ ᱫᱚ ᱯᱟᱲᱦᱟᱣ ᱦᱩᱭᱩᱜ ᱠᱟᱱ ᱛᱟᱵᱚᱱᱟ, ᱦᱳᱭ ᱥᱮ? ᱛᱟᱦᱞᱮ ᱱᱚᱣᱟ ᱠᱳᱥ ᱯᱚᱨᱮ ᱫᱚ ᱠᱚᱞᱟ, ᱛᱟᱨᱯᱚᱨᱮ ᱟᱹᱰᱤᱜᱟᱱ ᱠᱚᱞᱟ, ᱢᱟᱱᱮ ᱟᱹᱰᱤᱜᱟᱱ ᱠᱚᱞᱟ ᱨᱮᱱᱟᱜ ᱥᱚᱢᱚᱥᱴᱤ ᱦᱩᱭᱩᱜ ᱠᱟᱱᱟ, ᱚᱱᱟ ᱫᱚ ᱚᱝᱜᱚ, ᱟᱨ ᱚᱝᱜᱚ ᱨᱮᱱᱟᱜ ᱥᱚᱢᱚᱥᱴᱤ ᱫᱚ ᱦᱩᱭᱩᱜ ᱠᱟᱱᱟ ᱛᱚᱱᱛᱨᱚ, ᱟᱨ ᱛᱚᱱᱛᱨᱚ ᱨᱮᱱᱟᱜ ᱥᱚᱢᱚᱥᱴᱤ ᱫᱚ ᱦᱩᱭᱩᱜ ᱠᱟᱱᱟ ᱡᱤᱵᱽ ᱫᱮᱦᱚ᱾ ᱡᱮᱢᱚᱱ ᱢᱤᱫᱴᱮᱱ ᱚᱲᱟᱜ ᱵᱮᱱᱟᱣ ᱥᱮ ᱵᱤᱞᱰᱤᱝ ᱵᱮᱱᱟᱣ ᱠᱚᱨᱛᱮ ᱜᱮᱞᱮ ᱯᱳᱭᱞᱳ ᱫᱚ ᱪᱮᱫ ᱞᱟᱜᱟᱜᱼᱟ? ᱤᱴᱟᱹ, ᱦᱮᱸ ᱥᱮ? ᱠᱳᱥ ᱫᱚ ᱛᱟᱦᱚᱞᱮ ᱢᱚᱱᱮ ᱢᱚᱱᱮᱛᱮ ᱥᱟᱵ ᱠᱟᱜ ᱯᱮ ᱱᱚᱣᱟ ᱫᱚ ᱤᱴᱟᱹ ᱠᱟᱱᱟ᱾ ᱠᱚᱞᱟ ᱫᱚ ᱚᱠᱟ ᱠᱟᱱᱟ? ᱡᱮ ᱯᱟᱹᱪᱤᱨ ᱡᱚᱠᱷᱚᱱ ᱵᱚᱱ ᱫᱮᱣᱟᱞ ᱵᱚᱱ ᱡᱩᱛ ᱫᱟ, ᱛᱚᱠᱷᱚᱱ ᱫᱚ ᱟᱹᱰᱤ ᱜᱟᱱ ᱤᱴᱟᱹ ᱞᱟᱜᱟᱣ ᱠᱟᱛᱮ ᱫᱮᱣᱟᱞ ᱠᱚ ᱵᱮᱱᱟᱣ ᱫᱟ᱾ ᱚᱱᱠᱟᱜᱮ ᱱᱚᱣᱟ ᱫᱚ ᱠᱚᱞᱟ ᱫᱚ ᱫᱮᱣᱟᱞ ᱜᱮ ᱥᱟᱵ ᱠᱟᱜ ᱯᱮ᱾ ᱟᱨ ᱫᱮᱣᱟᱞ ᱵᱮᱱᱟᱣ ᱠᱟᱛᱮ ᱱᱚᱣᱟ ᱫᱚ ᱚᱝᱜᱚ ᱫᱚ ᱛᱟᱦᱚᱞᱮ ᱚᱱᱟ ᱫᱚ ᱢᱤᱫᱴᱮᱱ ᱨᱩᱢ ᱦᱩᱭᱱᱟ᱾ ᱛᱟᱦᱚᱞᱮ ᱛᱚᱱᱛᱨᱚ ᱫᱚ ᱚᱲᱟᱜ ᱦᱩᱭᱱᱟ, ᱵᱟᱨᱭᱟ ᱯᱮᱭᱟ ᱨᱩᱢ ᱢᱮᱞᱮ ᱚᱲᱟᱜ᱾ ᱟᱨ ᱡᱤᱵᱽ ᱫᱮᱦᱚ ᱫᱚ ᱛᱟᱦᱚᱞᱮ ᱚᱱᱟ ᱫᱚ ᱯᱩᱨᱟᱹᱯᱩᱨᱤ ᱵᱤᱞᱰᱤᱝ᱾ ᱴᱷᱤᱠ ᱜᱮᱭᱟ, ᱱᱚᱰᱮ ᱫᱷᱟᱹᱵᱤᱡ ᱢᱚᱴᱟᱢᱩᱴᱤ ᱵᱚ ᱵᱩᱡᱽ ᱠᱮᱫᱟ ᱫᱷᱟᱨᱚᱱᱟ᱾ ᱟᱵᱚ ᱱᱚᱣᱟ ᱠᱳᱥ ᱦᱚᱸ ᱵᱟᱨᱭᱟ ᱠᱳᱥ ᱢᱮᱱᱟᱜᱼᱟ᱾ ᱦᱮᱸ, ᱢᱤᱫᱴᱮᱱ ᱫᱚ ᱩᱫᱵᱷᱤᱫ ᱠᱳᱥ ᱟᱨ ᱢᱤᱫᱴᱮᱱ ᱫᱚ ᱯᱨᱟণᱤ ᱠᱳᱥ᱾ ᱚᱱᱟ ᱱᱤᱭᱮ ᱦᱚᱸ ᱟᱵᱚ ᱫᱚ ᱵᱟᱲᱟᱭ ᱦᱩᱭᱩᱜ ᱛᱟᱵᱚᱱᱟ᱾ ᱡᱟᱦᱟᱸ ᱯᱩᱭᱞᱟᱹ ᱨᱤᱧ ᱞᱟᱹᱭ ᱠᱮᱫᱟ, জীবদেহের গঠনগত ও কার্যগত একককে কোষ বলে। ᱚᱞ ᱠᱟᱫᱟ ᱯᱮ ᱱᱚᱣᱟ ᱫᱚ? ᱟᱨ 1665 খ্রিস্টাব্দে বিজ্ঞানী রবার্ট হুক কোষ আবিষ্কার করেন। ᱛᱟᱦᱞᱮ ᱱᱚᱣᱟ ᱠᱳᱥ ᱢᱟ ᱡᱮᱦᱮᱛᱩ ᱢᱮᱱᱟᱜᱼᱟ, ᱛᱟᱦᱞᱮ ᱚᱱᱟ ᱨᱮᱱᱟᱜ ᱱᱤᱥᱪᱚᱭ ᱢᱤᱫᱴᱮᱱ ᱠᱟᱹᱢᱤ ᱦᱚᱨᱟ ᱢᱮᱱᱟᱜᱼᱟ᱾ ᱛᱟᱦᱞᱮ ᱠᱳᱥ ᱨᱮᱱᱟᱜ ᱠᱟᱹᱢᱤ ᱫᱚ ᱪᱮᱫ ᱠᱟᱱᱟ? ᱠᱳᱥ ᱨᱮᱱᱟᱜ ᱠᱟᱹᱢᱤ ᱫᱚ ᱦᱩᱭᱩᱜ ᱠᱟᱱᱟ, জীবদেহে কোষের প্রধান কাজ হলো, জীবদেহে কোষের প্রধান কাজ হলো বৃদ্ধি ও জনন। ᱢᱟᱱᱮ ᱯᱩᱨᱟᱹᱯᱩᱨᱤ ᱡᱚᱛᱚ ᱱᱚᱣᱟ ᱠᱳᱥ ᱪᱮᱛᱟᱱ ᱨᱮᱜᱮ ᱠᱟᱹᱢᱤ, ᱡᱮ ᱪᱤᱠᱟ ᱠᱟᱛᱮ ᱵᱟᱲᱦᱟᱜᱼᱟ, ᱪᱤᱠᱟ ᱠᱟᱛᱮ ᱵᱚᱝᱥᱚ ᱵᱤᱥᱛᱟᱨ ᱠᱚ ᱦᱩᱭᱩᱜᱼᱟ, ᱡᱚᱛᱚ ᱠᱳᱥ ᱨᱮᱱᱟᱜ ᱱᱚᱣᱟ ᱫᱚ ᱯᱨᱚᱫᱷᱟᱱ ᱠᱟᱹᱢᱤ ᱠᱟᱱ ᱛᱟᱭᱟ᱾ ᱛᱟᱦᱞᱮ উদ্ভিদ দেহে কোষের কাজ, ᱢᱟᱱᱮ ᱩᱫᱵᱷᱤᱫ ᱫᱮᱦᱮ ᱛᱟᱦᱞᱮ ᱠᱳᱥᱮᱨ ᱠᱟᱡᱽ ᱵᱚᱱ ᱧᱮᱞᱟ, ᱡᱮᱦᱮᱛᱩ ᱠᱳᱥ ᱫᱚ ᱩᱫᱵᱷᱤᱫ ᱫᱮᱦᱮ ᱨᱮᱦᱚᱸ ᱧᱮᱞ ᱧᱟᱢᱚᱜᱼᱟ, ᱯᱨᱟণী ᱫᱮᱦᱮ ᱨᱮᱦᱚᱸ᱾ ᱛᱟᱦᱞᱮ ᱩᱫᱵᱷᱤᱫ ᱫᱮᱦᱮ ᱠᱳᱥᱮᱨ ᱠᱟᱡᱽ ᱦᱩᱭᱩᱜ ᱠᱟᱱᱟ মাটি থেকে জল ও খনিজ দ্রব্য শোষণ করা। ᱱᱚᱰᱮ ᱫᱚ ᱦᱩᱭᱩᱜᱼᱟ ᱠᱷᱚᱱᱤᱡ ᱫᱨᱚᱵᱽᱵᱚ, ᱦᱮᱸ᱾ মাটি থেকে জল ও খনিজ দ্রব্য শোষণ করা। ᱟᱨ 2 ᱱᱚᱢᱵᱚᱨ ᱯᱚᱭᱮᱱᱴ ᱫᱚ ᱦᱩᱭᱩᱜ ᱠᱟᱱᱟ ᱠᱷᱟᱫᱽᱫᱚ ᱛᱚᱭᱨᱤ ᱠᱚᱨᱟ᱾ ᱱᱚᱣᱟ ᱠᱚᱫᱚ ᱥᱩᱫᱷᱩ ᱟᱸᱡᱚᱢ ᱯᱮ, ᱠᱷᱩᱵ ᱤᱢᱯᱚᱨᱴᱮᱱᱴ ᱫᱚ ᱵᱟᱹᱱᱩᱜᱼᱟ, ᱛᱟᱣ ᱨᱮᱦᱚᱸ ᱱᱚᱣᱟ ᱠᱚᱫᱚ ᱵᱟᱲᱟᱭ ᱫᱚᱨᱠᱟᱨ᱾ ᱱᱚᱣᱟ ᱫᱚ ᱫᱤᱥᱟᱹ ᱫᱚᱦᱚ ᱞᱮᱠᱷᱟᱱ ᱜᱮ ᱦᱩᱭᱩᱜᱼᱟ᱾ উদ্ভিদ দেহে কোষের কাজ ᱦᱩᱭᱩᱜ ᱠᱟᱱᱟ মাটি থেকে জল ও খনিজ দ্রব্য শোষণ করা, খাদ্য তৈরি করা, ᱡᱚᱢᱟᱜ ᱠᱚ ᱛᱮᱭᱟᱨᱟ ᱱᱚᱣᱟ ᱠᱳᱥ ᱛᱟᱦᱮᱱ ᱠᱷᱟᱱ, ᱠᱳᱥ ᱜᱮ᱾ ᱟᱨ ᱨᱚᱝᱜᱤᱱ ᱯᱷᱩᱞ ᱛᱚᱭᱨᱤ ᱠᱚᱨᱟ, ᱱᱚᱜᱼᱚᱭ ᱡᱮ ᱵᱟᱦᱟᱜ ᱠᱟᱱᱟ, ᱚᱱᱟ ᱦᱚᱸ ᱱᱚᱣᱟ ᱠᱳᱥ ᱨᱮᱱᱟᱜ ᱠᱟᱹᱢᱤ ᱠᱟᱱ ᱜᱮᱭᱟ᱾ ᱱᱚᱜᱼᱚᱭ ᱡᱮ ᱱᱟᱱᱟ ᱦᱩᱱᱟᱹᱨ ᱵᱟᱦᱟᱜ ᱠᱟᱱᱟ, ᱨᱚᱝ ᱵᱮᱨᱚᱝ᱾ ᱦᱮᱸ, ᱛᱟᱦᱞᱮ ᱩᱫᱵᱷᱤᱫ ᱫᱮᱦᱮ ᱠᱳᱥᱮᱨ ᱠᱟᱡᱽ ᱫᱚ ᱱᱚᱣᱟ ᱦᱩᱭᱱᱟ᱾ ᱛᱟᱦᱞᱮ ᱢᱟᱱᱚᱵ ᱫᱮᱦᱮ ᱠᱳᱥᱮᱨ ᱠᱟᱡᱽ, ᱢᱟᱱᱚᱵ ᱫᱮᱦᱮ ᱠᱳᱥᱮᱨ ᱠᱟᱡᱽ ᱫᱚ ᱦᱩᱭᱩᱜ ᱠᱟᱱᱟ ᱪᱚᱞᱚᱱ᱾ ᱛᱟᱨᱯᱚᱨᱮ 2 ᱱᱚᱢᱵᱚᱨ ᱫᱚ ᱦᱩᱭᱩᱜ ᱠᱟᱱᱟ খাদ্যের স্বাদ অনুভব করা᱾ 3 ᱱᱚᱢᱵᱚᱨ খাদ্যের পরিপাক শোষণ᱾ ᱟᱨ 4 ᱱᱚᱢᱵᱚᱨ ᱫᱚ ᱦᱩᱭᱩᱜ ᱠᱟᱱᱟ সারা দেহে অক্সিজেন পরিবহন করা᱾ ᱴᱷᱤᱠ ᱜᱮᱭᱟ, ᱱᱚᱰᱮ ᱫᱷᱟᱹᱵᱤᱡ᱾ ᱛᱟᱦᱞᱮ ᱠᱳᱥᱮᱨ ᱜᱚᱴᱷᱚᱱ ᱛᱚ ᱵᱷᱟᱞᱮ ᱛᱮ ᱫᱤᱥᱟᱹ ᱫᱚᱦᱚᱭ ᱯᱮ᱾ কোষের গঠন, নিম্নলিখিত উপাদান নিয়ে কোষ গঠিত। নিম্নলিখিত উপাদান নিয়ে কোষ গঠিত। সমস্ত কোষের তিনটি প্রধান অংশ থাকে। ᱡᱚᱛᱚ ᱠᱳᱥ ᱨᱮᱱᱟᱜ ᱜᱮ ᱯᱩᱭᱞᱟᱹ ᱛᱮᱫᱚ ᱥᱮ ᱯᱨᱚᱫᱷᱟᱱ ᱫᱚ ᱯᱮᱭᱟ ᱚᱝᱥᱚ ᱛᱟᱦᱮᱱᱟ᱾ ᱚᱱᱟ ᱯᱮᱭᱟ ᱚᱝᱥᱚ ᱫᱚ ᱦᱩᱭᱩᱜ ᱠᱟᱱᱟ, 1 ᱱᱚᱢᱵᱚᱨ ᱫᱚ ᱠᱳᱥ ᱯᱚᱨᱫᱟ, 2 ᱱᱚᱢᱵᱚᱨ ᱫᱚ ᱥᱟᱭᱴᱳᱯᱞᱟᱡᱚᱢ, 3 ᱱᱚᱢᱵᱚᱨ ᱫᱚ ᱦᱩᱭᱩᱜ ᱠᱟᱱᱟ ᱱᱤᱭᱩᱠᱞᱤᱭᱟᱥ᱾ ᱛᱟᱦᱞᱮ ᱠᱳᱥ ᱯᱚᱨᱫᱟ, ᱥᱟᱭᱴᱳᱯᱞᱟᱡᱚᱢ ᱟᱨ ᱱᱤᱭᱩᱠᱞᱤᱭᱟᱥ᱾ ᱡᱮᱢᱚᱱ ᱟᱵᱚ ᱩᱞ ᱫᱚᱵᱚᱱ ᱡᱚᱢ ᱠᱟᱜ ᱜᱮᱭᱟ, ᱦᱮᱸ ᱥᱮ? ᱡᱚᱠᱷᱚᱱ ᱥᱟᱫᱷᱟᱨᱚᱱᱛᱚ ᱩᱞ ᱵᱮᱨᱮᱞ ᱜᱮ ᱛᱟᱦᱮᱱᱟ, ᱵᱮᱨᱮᱞ ᱩᱞᱟᱜ ᱜᱮ ᱩᱫᱟᱦᱚᱨᱚᱱ ᱮᱢᱟᱫᱟ, ᱪᱮᱛᱟᱱ ᱨᱮᱫᱚ ᱧᱮᱞ ᱢᱮ ᱯᱩᱭᱞᱟᱹ ᱪᱷᱟᱞ ᱛᱮᱫ ᱛᱟᱦᱮᱱᱟ, ᱦᱮᱸ, ᱛᱟᱯᱚᱨᱮ ᱵᱷᱤᱛᱤᱨ ᱨᱮ ᱡᱟᱦᱟᱸ ᱫᱚ ᱟᱵᱚ ᱵᱚᱱ ᱡᱚᱢᱟ, ᱟᱨ ᱚᱱᱟ ᱵᱷᱤᱛᱤᱨ ᱨᱮ ᱛᱟᱦᱮᱱᱟ ᱪᱮᱫ? ᱠᱚᱭᱚ ᱛᱮᱫ ᱥᱮ ᱟᱴᱷᱤ ᱛᱮᱫ᱾ ᱛᱟᱦᱚᱞᱮ ᱪᱮᱛᱟᱱ ᱨᱮ ᱡᱟᱦᱟᱸ ᱪᱷᱟᱞ ᱢᱮᱱᱟᱜᱼᱟ, ᱚᱱᱟ ᱜᱮ ᱦᱩᱭᱩᱜ ᱠᱟᱱᱟ ᱱᱚᱰᱮ ᱫᱚ ᱠᱳᱥ ᱨᱮᱫᱚ ᱠᱳᱥ ᱯᱚᱨᱫᱟ᱾ ᱟᱨ ᱡᱟᱦᱟᱸ ᱟᱵᱚ ᱩᱞ ᱨᱮᱱᱟᱜ ᱡᱟᱦᱟᱸ ᱛᱮᱫ ᱵᱚᱱ ᱡᱚᱢ ᱮᱫᱟ, ᱢᱟᱡᱷᱟᱢᱟᱡᱷᱤ ᱚᱝᱥᱚ ᱛᱮᱫ, ᱚᱱᱟ ᱫᱚ ᱦᱩᱭᱩᱜ ᱠᱟᱱᱟ ᱚᱸᱰᱮ ᱫᱚ ᱥᱟᱭᱴᱳᱯᱞᱟᱡᱚᱢ᱾ ᱟᱨ ᱵᱷᱤᱛᱤᱨ ᱨᱮ ᱡᱟᱦᱟᱸ ᱠᱚᱭᱚ ᱛᱮᱫ ᱛᱟᱦᱮᱱᱟ, ᱦᱳᱭ, ᱚᱱᱟ ᱫᱚ ᱱᱚᱰᱮ ᱫᱚ ᱱᱤᱭᱩᱠᱞᱤᱭᱟᱥ᱾ ᱟᱨ ᱠᱳᱥ ᱨᱮᱱᱟᱜ ᱜᱚᱴᱷᱚᱱ ᱦᱚᱸ ᱚᱱᱠᱟᱱ ᱜᱮᱭᱟ, ᱪᱷᱚᱵᱤ ᱨᱮ ᱵᱟᱹᱧ ᱫᱮᱠᱷᱟᱣ ᱫᱟᱲᱮᱭᱟᱯᱮ ᱠᱟᱱᱟ, ᱦᱚᱭᱛᱚ PDF ᱨᱮᱫᱚ ᱛᱚᱠᱷᱚᱱᱤᱧ ᱮᱢ ᱫᱟᱲᱮᱭᱟᱯᱮᱭᱟ ᱦᱟᱸᱜ, ᱧᱮᱞᱟᱯᱮ᱾ ᱛᱟᱯᱚᱨᱮ ᱛᱟᱦᱞᱮ ᱧᱮᱞ ᱯᱮ ᱱᱚᱰᱮ ᱠᱳᱥ ᱯᱚᱨᱫᱟ᱾ ᱛᱟᱦᱞᱮ ᱠᱳᱥ ᱯᱚᱨᱫᱟ ᱫᱚ ᱯᱟᱲᱦᱟᱣ ᱞᱮᱜᱮ ᱵᱚᱱ᱾ ᱠᱳᱥ ᱯᱚᱨᱫᱟ ᱨᱮᱱᱟᱜ ᱯᱳᱭᱞᱳ ᱯᱚᱭᱮᱱᱴ ᱡᱟᱦᱟᱸ ᱫᱚ ᱢᱮᱱᱟᱜᱼᱟ, কোষের সাইটোপ্লাজমের বাইরে অবস্থিত প্রোটিন, লিপিড ও ফ্যাট দ্বারা গঠিত ত্রিস্তরীয় অর্ধবেদ্য পর্দা। কোষের সাইটোপ্লাজমের, ᱱᱚᱣᱟ ᱫᱚ ᱡᱮᱢᱚᱱ ᱥᱟᱭᱴᱳᱯᱞᱟᱡᱚᱢ, ᱱᱚᱣᱟ ᱫᱚ ᱦᱩᱭᱩᱜ ᱠᱟᱱᱟ, ᱥᱟᱵ ᱠᱟᱜ ᱯᱮ ᱱᱤᱭᱩᱠᱞᱤᱭᱟᱥ᱾ ᱱᱚᱜᱼᱚ ᱱᱤᱭᱟᱹ᱾ ᱱᱚᱜᱼᱚ ᱱᱤᱭᱟᱹ ᱪᱮᱛᱟᱱ ᱨᱮᱫᱚ ᱠᱳᱥ ᱯᱚᱨᱫᱟ, ᱦᱮᱸ, ᱟᱨ ᱱᱚᱜᱼᱚᱭ ᱢᱟᱡᱷᱟᱢᱟᱡᱷᱤ ᱫᱚ ᱦᱩᱭᱩᱜ ᱠᱟᱱᱟ ᱥᱟᱭᱴᱳᱯᱞᱟᱡᱚᱢ, ᱟᱨ ᱵᱷᱤᱛᱤᱨ ᱨᱮ ᱱᱚᱣᱟ ᱫᱚ ᱱᱤᱭᱩᱠᱞᱤᱭᱟᱥ᱾ ᱛᱟᱦᱚᱞᱮ ᱞᱟᱹᱭ ᱫᱟᱭ ᱥᱟᱭᱴᱳᱯᱞᱟᱡᱚᱢ, ᱢᱟᱱᱮ কোষের সাইটোপ্লাজমের, ᱱᱚᱜᱼᱚᱭ ᱚᱸᱰᱮ ᱯᱮ ᱧᱟᱢ ᱮᱫᱟ ᱥᱟᱭᱴᱳᱯᱞᱟᱡᱚᱢ᱾ ᱛᱟᱦᱞᱮ ᱥᱟᱭᱴᱳᱯᱞᱟᱡᱚᱢᱮᱨ ᱵᱟᱭᱨᱮ ᱚᱵᱚᱥᱛᱷᱤᱛᱚ, ᱱᱚᱣᱟ ᱵᱟᱭᱨᱮ ᱨᱮ ᱚᱵᱚᱥᱛᱷᱤᱛᱚ, ᱱᱚᱣᱟ ᱵᱟᱭᱨᱮ ᱨᱮᱜᱮ ᱢᱮᱱᱟᱜᱼᱟ ᱱᱚᱣᱟ ᱫᱚ, ᱚᱵᱚᱥᱛᱷᱤᱛᱚ ᱯᱨᱳᱴᱤᱱ, ᱞᱤᱯᱤᱰ ᱳ ᱯᱷᱮᱴ ᱫᱟᱨᱟ, ᱱᱚᱰᱮ ᱯᱚᱨ ᱯᱚᱨ ᱚᱱᱟ ᱠᱚ ᱢᱮᱱᱟᱜᱼᱟ, ᱦᱮᱸ ᱥᱮ᱾ ᱛᱨᱤᱥᱛᱚᱨᱤᱭᱚ, ᱮᱠᱫᱚᱢ ᱢᱟᱱᱮ ᱯᱮᱭᱟ ᱥᱛᱚᱨ ᱢᱮᱱᱟᱜᱼᱟ, ᱚᱨᱫᱷᱚᱵᱷᱮᱫᱽᱫᱚ ᱯᱚᱨᱫᱟ, ᱦᱳᱭ, ᱚᱱᱟᱛᱮ ᱮᱥᱮᱫ ᱢᱮᱱᱟᱜᱼᱟ᱾ ᱠᱳᱥ ᱯᱚᱨᱫᱟ ᱫᱚ ᱚᱱᱠᱟ ᱛᱟᱦᱮᱱᱟ᱾ ᱟᱨ ᱥᱟᱭᱴᱳᱯᱞᱟᱡᱚᱢ ᱱᱚᱰᱮ ᱫᱚ ᱱᱤᱭᱩᱠᱞᱤᱭᱟᱥ ᱵᱮᱛᱤᱛᱚ ᱠᱳᱥ ᱯᱚᱨᱫᱟ, ᱱᱤᱭᱩᱠᱞᱤᱭᱟᱥ ᱵᱮᱛᱤᱛᱚ ᱠᱳᱥ ᱯᱚᱨᱫᱟ ᱫᱤᱭᱮ ᱜᱷᱮᱨᱟ ᱠᱳᱥᱮᱨ ᱥᱚᱡᱤᱵ ᱚᱝᱥᱚ᱾ ᱢᱮᱱᱫᱟᱭ ᱱᱚᱣᱟ ᱱᱤᱭᱩᱠᱞᱤᱭᱟᱥ ᱵᱟᱫ ᱠᱟᱛᱮ ᱠᱳᱥ ᱯᱚᱨᱫᱟ ᱛᱮ ᱮᱥᱮᱫ ᱛᱟᱦᱮᱱ ᱠᱟᱱᱟ ᱡᱟᱦᱟᱸ ᱫᱚ, ᱡᱟᱦᱟᱸ ᱥᱚᱡᱤᱵ ᱚᱝᱥᱚ, ᱚᱱᱟ ᱜᱮ ᱦᱩᱭᱩᱜ ᱠᱟᱱᱟ ᱥᱟᱭᱴᱳᱯᱞᱟᱡᱚᱢ᱾ ᱴᱷᱤᱠ ᱜᱮᱭᱟ᱾ ᱟᱨ ᱱᱚᱰᱮ, ᱟᱨ ᱱᱤᱭᱩᱠᱞᱤᱭᱟᱥ ᱨᱮᱱᱟᱜ ᱫᱚ কোষের কেন্দ্রে অবস্থিত প্রায় গোলাকার, ᱯᱩᱭᱞᱩ ᱯᱚᱭᱮᱱᱴ ᱧᱮᱞ ᱯᱮ, কোষের কেন্দ্রে অবস্থিত প্রায় গোলাকার ঘন ও দ্বি একক পর্দা ঘেরা অংশ। কোষের কেন্দ্রে অবস্থিত, ᱠᱳᱥ ᱨᱮᱱᱟᱜ ᱠᱮᱱᱫᱨᱚ ᱨᱮᱜᱮ ᱛᱟᱞᱟᱨᱮ ᱚᱵᱚᱥᱛᱷᱤᱛ, ᱯᱨᱟᱭ ᱜᱳᱞᱟᱠᱟᱨ ᱜᱷᱚᱱ ᱳ ᱫᱤ ᱮᱠᱚᱠ, ᱜᱷᱚᱱ ᱳ ᱫᱤ ᱮᱠᱚᱠ ᱯᱚᱨᱫᱟ ᱜᱷᱮᱨᱟ, ᱵᱟᱨᱭᱟ ᱯᱚᱨᱫᱟ ᱛᱮ ᱮᱥᱮᱫ ᱛᱟᱦᱮᱱ ᱠᱟᱱᱟ᱾ ᱟᱨ ᱱᱚᱰᱮ ᱱᱚᱣᱟ ᱱᱤᱭᱩᱠᱞᱤᱭᱟᱥ ᱨᱮ ᱯᱨᱚᱫᱷᱟᱱ ᱪᱟᱨᱴᱤ ᱚᱝᱥᱚ ᱢᱮᱱᱟᱜᱼᱟ, ᱪᱟᱨᱴᱤ ᱯᱨᱚᱫᱷᱟᱱ ᱚᱝᱥᱚ ᱛᱷᱟᱠᱮ, ᱡᱟᱦᱟᱸ ᱫᱚ ᱦᱩᱭᱩᱜ ᱠᱟᱱᱟ ᱱᱤᱭᱩᱠᱞᱤᱭᱚ ᱯᱚᱨᱫᱟ, ᱛᱟᱨᱯᱚᱨᱮ ᱢᱮᱱᱟᱜᱼᱟ ᱱᱤᱭᱩᱠᱞᱤᱭᱳᱞᱟᱥ, ᱛᱟᱨᱯᱚᱨᱮ ᱢᱮᱱᱟᱜᱼᱟ ᱱᱤᱭᱩᱠᱞᱤᱭᱳᱯᱞᱟᱡᱚᱢ, ᱛᱟᱨᱯᱚᱨᱮ ᱱᱤᱭᱩᱠᱞᱤᱭᱳ ᱡᱟᱞᱤᱠᱟ᱾ ᱴᱷᱤᱠ ᱜᱮᱭᱟ ᱱᱚᱣᱟ ᱫᱚ᱾ ᱛᱟᱦᱞᱮ ᱛᱟᱨᱯᱚᱨᱮ ᱠᱳᱥ ᱯᱨᱟᱪᱤᱨ, ᱱᱚᱣᱟ ᱠᱳᱥ ᱵᱷᱤᱛᱤᱨ ᱨᱮ ᱟᱹᱰᱤ ᱜᱟᱱ ᱜᱮ, ᱢᱟᱱᱮ ᱠᱳᱥ ᱯᱨᱟᱪᱤᱨ ᱫᱚ ᱛᱟᱦᱞᱮ ᱚᱱᱟ ᱫᱚ ᱱᱤᱥᱪᱚᱭ ᱵᱟᱭᱨᱮ ᱨᱮᱱᱟᱜ ᱠᱟᱱᱟ, ᱡᱮᱦᱮᱛᱩ ᱯᱨᱟᱪᱤᱨ ᱮ ᱞᱟᱹᱭ ᱮᱫᱟ᱾ ᱯᱨᱟᱪᱤᱨ ᱫᱚ ᱥᱚᱵ ᱥᱚᱢᱚᱭ ᱚᱲᱟᱜ ᱵᱷᱤᱛᱤᱨ ᱨᱮ ᱛᱚ ᱵᱟᱝ ᱛᱟᱦᱮᱱᱟ, ᱚᱱᱟ ᱫᱚ ᱵᱟᱦᱨᱮ ᱨᱮᱜᱮ ᱛᱟᱦᱮᱱᱟ᱾ ᱚᱸᱰᱮ ᱠᱳᱥ ᱨᱮᱱᱟᱜ ᱦᱚᱸ ᱱᱤᱥᱪᱚᱭ ᱡᱮᱦᱮᱛᱩ ᱯᱨᱟᱪᱤᱨ ᱢᱮᱱᱟᱜᱼᱟ, ᱚᱱᱟ ᱫᱚ ᱵᱟᱭᱨᱮ ᱨᱮᱜᱮ᱾ ᱦᱮᱸ, ᱛᱟᱦᱞᱮ ᱠᱳᱥ ᱯᱨᱟᱪᱤᱨ ᱱᱚᱣᱟ ᱦᱚᱸᱵᱚᱱ ᱧᱮᱞᱟ᱾ উদ্ভিদ কোষের কোষ পর্দার বাহিরে অবস্থিত। উদ্ভিদ কোষের কোষ পর্দার বাহিরে অবস্থিত কোষ প্রাচীর। ᱠᱤᱱᱛᱩ ᱱᱚᱰᱮ ᱧᱮᱞ, ᱫᱤᱥᱟᱹ ᱫᱚᱦᱚᱭ ᱯᱮ, ᱠᱷᱮᱭᱟᱞ ᱫᱚᱦᱚᱭ ᱯᱮ, ᱱᱚᱣᱟ ᱠᱳᱥ ᱯᱨᱟᱪᱤᱨ ᱫᱚ ᱠᱮᱵᱚᱞ ᱢᱟᱛᱨᱚ ᱩᱫᱵᱷᱤᱫ ᱠᱳᱥ ᱨᱮᱜᱮ ᱧᱮᱞ ᱧᱟᱢᱚᱜᱼᱟ᱾ ᱯᱨᱟᱱᱤ ᱠᱳᱥ ᱨᱮᱫᱚ ᱠᱳᱥ ᱯᱨᱟᱪᱤᱨ ᱫᱚ ᱵᱟᱝ ᱧᱮᱞ ᱧᱟᱢᱚᱜᱼᱟ᱾ ᱢᱤᱫᱴᱮᱱ ᱠᱳᱥ ᱯᱨᱟᱪᱤᱨ ᱡᱮᱦᱮᱛᱩ ᱢᱮᱱᱟᱜᱼᱟ, ᱧᱮᱞ ᱯᱮ, ᱩᱫᱵᱷᱤᱫ ᱠᱳᱥ ᱨᱮᱫᱚ ᱠᱳᱥ ᱯᱨᱟᱪᱤᱨ ᱛᱟᱦᱮᱱᱟ, ᱢᱟᱱᱮ ᱠᱳᱥ ᱯᱚᱨᱫᱟ ᱵᱟᱦᱨᱮ ᱨᱮ ᱠᱳᱥ ᱯᱨᱟᱪᱤᱨ ᱫᱚ ᱛᱟᱦᱮᱱᱟ᱾ ᱠᱤᱱᱛᱩ ᱯᱨᱟᱱᱤ ᱠᱳᱥ, ᱢᱟᱱᱮ ᱟᱵᱚ ᱦᱚᱲ ᱠᱚᱫᱚ, ᱦᱚᱲ ᱠᱚᱣᱟᱜ ᱤᱭᱟᱹ ᱫᱚ ᱠᱳᱥ ᱨᱮ ᱯᱨᱟᱪᱤᱨ ᱫᱚ ᱵᱟᱝ ᱛᱟᱦᱮᱱᱟ᱾ ᱚᱱᱟ ᱠᱷᱟᱹᱛᱤᱨ ᱛᱮᱜᱮ ᱯᱨᱟᱱᱤ ᱠᱚᱫᱚ ᱟᱵᱚ ᱞᱮᱠᱟᱱ ᱠᱚᱫᱚ ᱡᱟᱢᱟ ᱯᱮᱱᱴ ᱠᱚᱠᱚ ᱦᱚᱨᱚᱜ ᱠᱟᱜᱼᱟ ᱵᱟᱭᱨᱮ ᱫᱚ, ᱦᱮᱸ ᱥᱮ? ᱴᱷᱤᱠ ᱜᱮᱭᱟ, ᱱᱚᱰᱮ ᱠᱳᱥ ᱯᱨᱟᱪᱤᱨ ᱩᱫᱵᱷᱤᱫ ᱠᱳᱥᱮᱨ ᱠᱳᱥ ᱯᱚᱨᱫᱟᱨ ᱵᱟᱦᱤᱨᱮ ᱚᱵᱚᱥᱛᱷᱤᱛᱚ᱾ ᱟᱨ ᱱᱚᱣᱟ ᱫᱚ ᱠᱳᱥ ᱯᱨᱟᱪᱤᱨ ᱫᱚ ᱪᱮᱫ ᱪᱮᱫ ᱛᱮ ᱜᱚᱴᱷᱤᱛᱚ ᱛᱟᱦᱮᱱᱟ? ᱢᱤᱫᱴᱮᱱ ᱫᱚ ᱦᱩᱭᱩᱜ ᱠᱟᱱᱟ ᱥᱮᱞᱩᱞᱳᱡᱽ, ᱦᱮᱢᱤᱥᱮᱞᱩᱞᱳᱡᱽ ও ᱯᱮᱠᱴᱤᱱ দ্বারা গঠিত। ᱠᱳᱥᱪᱮᱱ ᱨᱮ ᱦᱤᱡᱩᱜᱼᱟ, ᱠᱳᱥ ᱯᱨᱟᱪᱤᱨ ᱫᱚ ᱪᱮᱫ ᱪᱮᱫ ᱛᱮ ᱜᱚᱴᱷᱤᱛᱚ, ᱢᱟᱱᱮ ᱪᱮᱫ ᱪᱮᱫ ᱛᱮ ᱠᱳᱥ ᱯᱨᱟᱪᱤᱨ ᱵᱮᱱᱟᱜᱼᱟ? ᱚᱱᱟ ᱫᱚ ᱦᱩᱭᱩᱜ ᱠᱟᱱᱟ ᱥᱮᱞᱩᱞᱳᱡᱽ, ᱦᱮᱢᱤᱥᱮᱞᱩᱞᱳᱡᱽ ও ᱯᱮᱠᱴᱤᱱ᱾ ᱱᱚᱜᱼᱚ ᱱᱤᱭᱟᱹ ᱯᱚᱨᱯᱚᱨ ᱵᱟᱨᱭᱟ ᱯᱚᱭᱮᱱᱴ ᱫᱚ ᱫᱤᱥᱟᱹ ᱫᱚᱦᱚ ᱮᱠᱫᱚᱢ ᱫᱚᱨᱠᱟᱨ ᱠᱟᱱ ᱜᱮᱭᱟ, ᱡᱮ ᱠᱳᱥ ᱯᱨᱟᱪᱤᱨ ᱫᱚ ᱠᱮᱵᱚᱞ ᱢᱟᱛᱨᱚ ᱩᱫᱵᱷᱤᱫ ᱠᱳᱥ ᱨᱮᱜᱮ ᱧᱮᱞ ᱧᱟᱢᱚᱜᱼᱟ, ᱯᱨᱟᱱᱤ ᱠᱳᱥ ᱨᱮᱫᱚ ᱵᱟᱝ᱾ ᱛᱟᱨᱯᱚᱨᱮ ᱥᱮᱞᱩᱞᱳᱡᱽ, ᱦᱮᱢᱤᱥᱮᱞᱩᱞᱳᱡᱽ ও পেকটিন দ্বারা গঠিত কোষ প্রাচীর, ᱦᱮᱸ᱾ ᱛᱟᱨᱯᱚᱨ কোষের সজীব অংশকে, ᱱᱚᱣᱟ ᱠᱳᱥ ᱯᱨᱟᱪᱤᱨ ᱨᱮᱱᱟᱜ ᱠᱟᱹᱢᱤ ᱫᱚ ᱪᱮᱫ ᱠᱟᱱᱟ? কোষের সজীব অংশকে রক্ষা করা ও কোষকে আকৃতি প্রদান করা হলো প্রধান কাজ। কোষের সজীব অংশ ᱫᱚ ᱚᱠᱟ ᱠᱟᱱᱟ? ᱪᱮᱫ ᱤᱧ ᱞᱟᱹᱭ ᱠᱮᱫᱟ? ᱠᱳᱥᱮᱨ ᱥᱚᱡᱤᱵ ᱚᱝᱥᱚ ᱫᱚ, ᱛᱚᱠᱷᱚᱱ ᱞᱟᱹᱭ ᱯᱮᱥᱮ᱾ ᱠᱳᱥᱮᱨ ᱥᱚᱡᱤᱵ ᱚᱝᱥᱚ ᱫᱚ ᱦᱩᱭᱩᱜ ᱠᱟᱱᱟ ᱥᱟᱭᱴᱳᱯᱞᱟᱡᱚᱢ᱾ ᱦᱩᱭᱱᱟ, ᱥᱟᱭᱴᱳᱯᱞᱟᱡᱚᱢ ᱨᱚᱠᱠᱷᱟᱭ ᱞᱟᱹᱜᱤᱫ ᱱᱚᱣᱟ ᱠᱳᱥ ᱯᱨᱟᱪᱤᱨ ᱫᱚ ᱢᱮᱱᱟᱜᱼᱟ᱾ ᱟᱨ ᱱᱚᱣᱟ ᱫᱚ ᱞᱟᱛᱟᱨ ᱨᱮ ᱟᱵᱟᱨ ᱚᱱᱮ ᱡᱟᱦᱟᱸᱧ ᱞᱟᱹᱭᱟᱫ ᱯᱮ ᱪᱮᱛᱟᱱ ᱨᱮᱜᱮ, ᱡᱮ ᱯᱨᱟᱱᱤ ᱠᱳᱥ ᱨᱮᱫᱚ ᱵᱟᱝ ᱛᱟᱦᱮᱱᱟ, ᱚᱱᱟᱜᱮ ᱱᱚᱰᱮ ᱫᱚ ᱚᱞ ᱢᱮᱱᱟᱜᱼᱟ᱾ ᱯᱨᱟᱱᱤ ᱠᱳᱥᱮ ᱚᱱᱩᱯᱚᱥᱛᱷᱤᱛ, ᱚᱱᱩᱯᱚᱥᱛᱷᱤᱛ ᱢᱟᱱᱮ ᱩᱯᱚᱥᱛᱷᱤᱛ ᱵᱟᱹᱱᱩᱜᱼᱟ ᱠᱳᱥ ᱯᱨᱟᱪᱤᱨ᱾ ᱴᱷᱤᱠ ᱜᱮᱭᱟ? ᱱᱚᱣᱟ ᱥᱟᱭᱴᱳᱯᱞᱟᱡᱚᱢ, ᱡᱟᱦᱟᱸ ᱛᱟᱞᱟ ᱨᱮᱱᱟᱜ ᱚᱝᱥᱚ, ᱚᱱᱟ ᱥᱟᱭᱴᱳᱯᱞᱟᱡᱚᱢ ᱚᱵᱚᱥᱛᱷᱤᱛᱚ ᱵᱤᱵᱷᱤᱱᱱᱚ ᱚᱝᱜᱟᱱᱩ᱾ ᱚᱱᱟ ᱥᱟᱭᱴᱳᱯᱞᱟᱡᱚᱢ ᱨᱮᱫᱚ ᱡᱮᱦᱮᱛᱩ ᱟᱹᱰᱤ ᱢᱟᱨᱟᱝ ᱚᱝᱥᱚ ᱠᱟᱱᱟ ᱥᱮ ᱥᱟᱭᱴᱳᱯᱞᱟᱡᱚᱢ ᱫᱚ, ᱱᱤᱭᱩᱠᱞᱤᱭᱟᱥ ᱫᱚ ᱡᱮᱦᱮᱛᱩ ᱠᱟᱹᱴᱤᱡ ᱧᱚᱜ ᱜᱮᱭᱟ, ᱟᱨ ᱠᱳᱥ ᱯᱨᱟᱪᱤᱨ ᱫᱚ ᱚᱱᱟ ᱯᱚᱨᱫᱟ ᱛᱮᱫ, ᱱᱚᱣᱟ ᱫᱚ ᱮᱠᱴᱩ ᱢᱟᱨᱟᱝ ᱧᱚᱜ ᱜᱮᱭᱟ, ᱡᱟᱦᱟᱸ ᱥᱟᱭᱴᱳᱯᱞᱟᱡᱚᱢ ᱚᱝᱥᱚ ᱛᱮᱫ ᱫᱚ, ᱚᱸᱰᱮ ᱫᱚ ᱵᱤᱵᱷᱤᱱᱱᱚ ᱚᱝᱜᱟᱱᱩ ᱠᱚ ᱛᱟᱦᱮᱱᱟ᱾ ᱦᱩᱭᱱᱟ, ᱚᱝᱜᱟᱱᱩ ᱨᱮᱱᱟᱜ ᱧᱩᱛᱩᱢ ᱫᱚ ᱦᱩᱭᱩᱜ ᱠᱟᱱᱟ, ᱢᱤᱫᱴᱮᱱ ᱫᱚ ᱮᱱᱰᱳᱯᱞᱟᱡᱚᱢᱤᱠ ᱨᱮᱴᱤᱠᱤᱭᱩᱞᱟᱢ, ᱮᱱᱰᱳᱯᱞᱟᱡᱚᱢᱤᱠ ᱨᱮᱴᱤᱠᱤᱭᱩᱞᱟᱢ ᱥᱚᱢᱚᱥᱛᱚ ᱠᱳᱥ ᱡᱩᱲᱮ ᱚᱵᱚᱥᱛᱷᱤᱛᱚ, ᱢᱟᱱᱮ ᱠᱳᱥ ᱨᱮᱱᱟᱜ ᱯᱩᱨᱟᱹᱴᱟ ᱜᱮ ᱱᱚᱣᱟ ᱫᱚ ᱮᱱᱰᱳᱯᱞᱟᱡᱚᱢᱤᱠ ᱨᱮᱴᱤᱠᱤᱭᱩᱞᱟᱢ ᱚᱵᱚᱥᱛᱷᱤᱛᱚ, ᱦᱮᱸ᱾ ᱛᱟᱯᱚᱨᱮ 2 ᱱᱚᱢᱵᱚᱨ ᱫᱚ ᱢᱮᱱᱟᱜᱼᱟ ᱨᱟᱭᱵᱳᱡᱳᱢ᱾ ᱨᱟᱭᱵᱳᱡᱳᱢ, ᱨᱟᱭᱵᱳᱡᱳᱢ ᱫᱚ ᱦᱩᱭᱩᱜ ᱠᱟᱱᱟ ᱫᱟᱱᱟᱫᱟᱨ ᱚᱝᱥᱚ, দানাদার অংশ যা সাইটোপ্লাজমে ছড়িয়ে থাকে অথবা এন্ডোপ্লাজমিক রেটিকিউলামে যুক্ত থাকে। দানাদার অংশ যা সাইটোপ্লাজমে জড়িয়ে থাকে অথবা এন্ডোপ্লাজমিক রেটিকিউলামে যুক্ত থাকে। ᱮᱱᱰᱳᱯᱞᱟᱡᱚᱢᱤᱠ ᱨᱮᱴᱤᱠᱤᱭᱩᱞᱟᱢ ᱫᱚ ᱥᱚᱢᱚᱥᱛᱚ ᱠᱳᱥ ᱡᱩᱲᱮ ᱚᱵᱚᱥᱛᱷᱤᱛᱚ᱾ ᱚᱱᱟ ᱦᱚᱛᱮᱡ ᱛᱮ ᱨᱟᱭᱵᱳᱡᱳᱢ ᱫᱚ ᱫᱟᱱᱟᱫᱟᱨ ᱚᱝᱥᱚ ᱠᱟᱱᱟ, ᱡᱟᱦᱟᱸ ᱫᱚ ᱥᱟᱭᱴᱳᱯᱞᱟᱡᱚᱢ ᱨᱮ ᱢᱟᱱᱮ ᱦᱟᱸᱰᱮ ᱱᱟᱰᱮ ᱦᱤᱴᱟᱹᱝ ᱡᱟᱲᱟᱝ ᱠᱟᱛᱮ ᱛᱟᱦᱮᱱᱟ᱾ ᱥᱮ ᱮᱱᱰᱳᱯᱞᱟᱡᱚᱢᱤᱠ ᱨᱮᱴᱤᱠᱤᱭᱩᱞᱟᱢ ᱦᱚᱸ ᱢᱮᱱᱫᱚ ᱥᱚᱢᱚᱥᱛᱚ ᱠᱳᱥ ᱡᱩᱲᱮ ᱚᱵᱚᱥᱛᱷᱤᱛᱚ, ᱛᱟᱦᱚᱞᱮ ᱚᱱᱟ ᱥᱟᱶ ᱛᱮᱦᱚᱸ ᱡᱩᱠᱛᱚ ᱫᱚ ᱛᱟᱦᱮᱱᱟ᱾ আর এখানে প্রোটিন সংশ্লেষ হয়। ᱱᱚᱜᱼᱚ ᱱᱤᱭᱟᱹ ᱞᱟᱭᱤᱱ ᱫᱚ ᱠᱷᱩᱵ ᱤᱢᱯᱚᱨᱴᱮᱱᱴ᱾ প্রোটিন সংশ্লেষ হয়। ᱯᱨᱳᱴᱤᱱ ᱡᱩᱫᱤ ᱯᱮ ᱧᱮᱞ ᱧᱟᱢᱟ, ᱛᱚᱠᱷᱚᱱ ᱫᱚ ᱨᱟᱭᱵᱳᱡᱳᱢ, ᱟᱨ ᱚᱯᱥᱮᱱ ᱡᱩᱫᱤ ᱨᱟᱭᱵᱳᱡᱳᱢ ᱛᱟᱦᱮᱱᱟ, ᱯᱨᱳᱴᱤᱱ ᱡᱩᱫᱤ ᱛᱟᱦᱮᱱᱟ ᱚᱱᱟ ᱠᱚᱥᱪᱮᱱ ᱨᱮ, ᱟᱨ ᱡᱩᱫᱤ ᱚᱯᱥᱮᱱ ᱨᱮ ᱡᱩᱫᱤ ᱨᱟᱭᱵᱳᱡᱳᱢ ᱛᱟᱦᱮᱱᱟ, ᱩᱛᱛᱚᱨ ᱫᱚ ᱚᱱᱟ ᱜᱮ ᱦᱩᱭᱩᱜᱼᱟ ᱵᱮᱥᱤᱨ ᱵᱷᱟᱜᱽ ᱜᱮ᱾ ᱟᱫᱚ ᱠᱚᱥᱪᱮᱱ ᱪᱮᱫ ᱞᱮᱠᱟ ᱛᱟᱦᱮᱱᱟ? ᱦᱮᱸ, ᱱᱚᱰᱮ ᱡᱮᱢᱚᱱ এখানে প্রোটিন সংশ্লেষ হয়, ᱛᱟᱦᱞᱮ ᱨᱟᱭᱵᱳᱡᱳᱢ ᱨᱮᱫᱚ ᱯᱨᱳᱴᱤᱱ ᱥᱚᱝᱥᱞᱮᱥᱚᱜᱼᱟ᱾ ᱠᱚᱥᱪᱮᱱ ᱠᱚᱨᱮ ᱦᱚᱸᱵᱚᱱ ᱧᱮᱞᱟ ᱦᱟᱸᱜ᱾ ᱛᱟᱯᱚᱨᱮ ᱢᱮᱱᱟᱜᱼᱟ 3 ᱱᱚᱢᱵᱚᱨ, ᱢᱟᱭᱴᱳᱠᱚᱱᱰᱨᱤᱭᱟ᱾ সাইটোপ্লাজমে ছড়িয়ে থাকে। ᱢᱟᱭᱴᱳᱠᱚᱱᱰᱨᱤᱭᱟ ᱦᱚᱸ, ᱱᱚᱣᱟ ᱦᱚᱸ ᱥᱟᱭᱴᱳᱯᱞᱟᱡᱚᱢ ᱨᱮ ᱪᱷᱚᱲᱭᱟᱹᱣ ᱛᱟᱦᱮᱱᱟ᱾ আর কোষের শ্বসন সম্পাদন করে, কোষের শ্বসন সম্পাদন করে। দ্বি একক পর্দাযুক্ত দণ্ডাকার অংশ, ᱡᱟᱦᱟᱸ ᱫᱚ ᱤᱢᱯᱚᱨᱴᱮᱱᱴ, ᱚᱸᱰᱮ ᱫᱚᱧ ᱞᱟᱹᱭ ᱟᱯᱮᱭᱟ ᱯᱩᱨᱟᱹᱯᱩᱨᱤ᱾ এর অন্তঃপর্দা ভেতরে আঙ্গুলের মতো বিভিন্ন খাঁজ সৃষ্টি করে। এর অন্তঃপর্দা, ᱚᱱᱛᱚᱯᱚᱨᱫᱟ ᱢᱟᱱᱮ ᱵᱷᱤᱛᱤᱨ ᱨᱮᱱᱟᱜ ᱯᱚᱨᱫᱟ, ᱢᱟᱭᱴᱳᱠᱚᱱᱰᱨᱤᱭᱟ ᱨᱮᱱᱟᱜ᱾ ᱱᱚᱰᱮ ᱞᱟᱹᱭᱫᱟ ᱫᱤ ᱮᱠᱚᱠ ᱯᱚᱨᱫᱟ, ᱢᱟᱱᱮ ᱵᱟᱨᱭᱟ ᱯᱚᱨᱫᱟ ᱛᱟᱦᱮᱱᱟ, ᱦᱮᱸ᱾ এর অন্তঃপর্দা ভেতরে আঙ্গুলের মতো, ᱠᱟᱹᱴᱩᱵ ᱨᱮ ᱧᱮᱞ ᱯᱮ ᱟᱵᱚᱣᱟᱜ ᱠᱷᱟᱸᱪ ᱢᱮᱱᱟᱜᱼᱟ, ᱦᱮᱸ ᱥᱮ? ᱟᱯᱮ ᱛᱤᱥᱮᱱ ᱠᱚᱭᱚᱜ ᱯᱮ ᱦᱟᱸᱜ, ᱠᱟᱹᱴᱩᱵ ᱧᱮᱞ ᱯᱮ, ᱚᱸᱰᱮ ᱠᱷᱟᱸᱪ ᱢᱮᱱᱟᱜᱼᱟ, ᱚᱱᱟ ᱛᱟᱞᱟ ᱛᱟᱞᱟ ᱨᱮ ᱡᱟᱦᱟᱸ ᱫᱚ ᱟᱵᱚ ᱵᱚᱱ ᱞᱮᱠᱷᱟᱭᱟ ᱡᱚᱠᱷᱚᱱ ᱚᱝᱠᱚ ᱠᱚᱵᱚᱱ ᱠᱚᱨᱟᱣ ᱥᱚᱢᱚᱭ᱾ আঙ্গুলের মতো বিভিন্ন খাঁজ সৃষ্টি করে, যাকে ক্রিস্টি বলে। ᱦᱳᱭ, ᱚᱱᱟ ᱫᱚᱠᱚ ᱢᱮᱛᱟᱜ ᱠᱟᱱᱟ ᱠᱨᱤᱥᱴᱤ᱾ ᱛᱟᱦᱞᱮ ᱠᱨᱤᱥᱴᱤ ᱦᱚᱸ ᱚᱠᱟᱨᱮ ᱧᱮᱞ ᱧᱟᱢᱚᱜᱼᱟ? ᱡᱩᱫᱤ ᱠᱚᱥᱪᱮᱱ ᱦᱤᱡᱩᱜᱼᱟ, ᱛᱟᱦᱞᱮ ᱢᱟᱭᱴᱳᱠᱚᱱᱰᱨᱤᱭᱟ ᱨᱮ, ᱦᱮᱸ ᱥᱮ? ᱛᱟᱨᱯᱚᱨᱮ অক্সিজেনের উপস্থিতিতে, অক্সিজেনের উপস্থিতিতে গ্লুকোজ ভেঙে দেয় এবং এডিনোসিন ট্রাইফসফেট এর মাধ্যমে নির্গত করে। অক্সিজেনের উপস্থিতিতে গ্লুকোজ ভেঙে দেয় এবং এটিপি এর মাধ্যমে শক্তি নির্গত করে। ᱱᱚᱣᱟ ᱢᱟᱭᱴᱳᱠᱚᱱᱰᱨᱤᱭᱟ, ᱢᱟᱭᱴᱳᱠᱚᱱᱰᱨᱤᱭᱟ ᱨᱮ ᱚᱠᱥᱤᱡᱮᱱ ᱩᱯᱚᱥᱛᱷᱤᱛᱤ ᱛᱮ ᱜᱞᱩᱠᱳᱡᱽ ᱫᱚᱠᱚ ᱢᱟᱱᱮ ᱨᱟᱹᱯᱩᱫᱟᱠᱚ, ᱜᱞᱩᱠᱳᱡᱽ ᱵᱷᱮᱸᱜᱮ ᱫᱮᱭ, ᱮᱵᱚᱝ ᱮᱰᱤᱱᱳᱥᱤᱱ ᱴᱨᱟᱭᱯᱷᱚᱥᱯᱷᱮᱴ, ᱮᱴᱤᱯᱤ ᱮᱨ ᱢᱟᱫᱽᱫᱷᱚᱢᱮ, ᱮᱴᱤᱯᱤ ᱨᱮᱱᱟᱜ ᱯᱷᱩᱞ ᱯᱷᱚᱨᱢ ᱦᱩᱭᱩᱜ ᱠᱟᱱᱟ ᱮᱰᱤᱱᱳᱥᱤᱱ ᱴᱨᱟᱭᱯᱷᱚᱥᱯᱷᱮᱴ᱾ ᱦᱮᱸ, ᱮᱴᱤᱯᱤ ᱨᱮᱱᱟᱜ ᱯᱷᱩᱞ ᱯᱷᱚᱨᱢ ᱡᱩᱫᱤ ᱦᱤᱡᱩᱜᱼᱟ, ᱛᱟᱦᱚᱞᱮ ᱦᱩᱭᱩᱜᱼᱟ ᱮᱰᱤᱱᱳᱥᱤᱱ ᱴᱨᱟᱭᱯᱷᱚᱥᱯᱷᱮᱴ᱾ ᱮᱨ ᱢᱟᱫᱽᱫᱷᱚᱢᱮ ᱥᱚᱠᱛᱤ ᱱᱤᱨᱜᱚᱛᱚ ᱠᱚᱨᱮ, ᱚᱱᱟ ᱦᱚᱛᱮᱡ ᱛᱮ ᱱᱚᱣᱟ ᱫᱚ ᱠᱳষᱮᱨ ᱥᱚᱠᱛᱤ ᱜᱷᱚᱨ ᱠᱚ ᱢᱮᱛᱟᱜ ᱠᱟᱱᱟ᱾ ᱛᱟᱦᱚᱞᱮ ᱠᱳষᱮᱨ ᱥᱚᱠᱛᱤ ᱜᱷᱚᱨ ᱠᱟᱠᱮ ᱵᱚᱞᱮ? ᱞᱟᱹᱭ ᱯᱮ ᱞᱚᱜᱚᱱ᱾ ᱢᱟᱭᱴᱳᱠᱚᱱᱰᱨᱤᱭᱟ᱾ ᱠᱳষᱮᱨ ᱥᱚᱠᱛᱤ ᱜᱷᱚᱨ ᱫᱚ ᱦᱩᱭᱩᱜ ᱠᱟᱱᱟ ᱢᱟᱭᱴᱳᱠᱚᱱᱰᱨᱤᱭᱟ᱾ ᱰᱟᱵᱞᱤᱭᱩᱵᱤ ᱠᱚᱨᱮ ᱫᱚ ᱠᱚᱥᱪᱮᱱ ᱫᱚ ᱱᱚᱝᱠᱟ ᱜᱮ ᱦᱤᱡᱩᱜᱼᱟ᱾ ᱦᱮᱸ, ᱛᱟᱨᱯᱚᱨᱮ 4 ᱱᱚᱢᱵᱚᱨ ᱚᱯᱥᱮᱱ, ᱜᱚᱞᱜᱤ ᱵᱚᱰᱤ᱾ ᱜᱚᱞᱜᱤ ᱵᱚᱰᱤ উদ্ভিদ কোষের গলগি বডিকে ডিকটিওজোম বলে। উদ্ভিদ কোষের গলগি বডিকে ডিকটিওজোম বলে। ᱥᱮ ᱰᱤᱠᱴᱤᱭᱳᱡᱳᱢ ᱠᱟᱠᱮ ᱵᱚᱞᱮ ᱡᱩᱫᱤ ᱦᱤᱡᱩᱜᱼᱟ, ᱛᱚᱠᱷᱚᱱ ᱚᱯᱥᱮᱱ ᱨᱮᱯᱮ ᱧᱟᱢᱟ ᱩᱫᱽᱵᱷᱤᱫ ᱠᱳᱥᱮᱨ ᱜᱚᱞᱜᱤ ᱵᱚᱰᱤᱠᱮ ᱰᱤᱠᱴᱤᱭᱳᱡᱳᱢ ᱵᱚᱞᱮ᱾ ᱦᱮᱸ, ᱱᱚᱣᱟ ᱢᱤᱫᱴᱮᱱ ᱚᱝᱜᱟᱱᱩ ᱠᱟᱱᱟ ᱥᱟᱭᱴᱳᱯᱞᱟᱡᱚᱢ ᱨᱮ ᱢᱮᱱᱟᱜᱼᱟ᱾ ᱱᱚᱣᱟ ᱫᱚ ᱩৎᱥᱮᱪᱚᱠ ও হরমোন ক্ষরণে অংশগ্রহণ করে। ᱛᱟᱨᱯᱚᱨᱮ ᱢᱮᱱᱟᱜᱼᱟ ᱞᱟᱭᱥᱳᱡᱳᱢ, 5 ᱱᱚᱢᱵᱚᱨ ᱯᱚᱭᱮᱱᱴ᱾ ᱞᱟᱭᱥᱳᱡᱳᱢ পর্দা ঘেরা ক্ষুদ্র থলির মতো অংশ। লাইসোজোম পর্দা ঘেরা ক্ষুদ্র থলির মতো অংশ, বিভিন্ন উৎসেচক থাকে। এটি বাইরে থেকে আগত কোনো বস্তু যেমন ব্যাকটেরিয়া অথবা ক্ষতিগ্রস্ত কোষ অঙ্গাণুকে ধ্বংস করে, তাই এদের আত্মঘাতী থলি বলে। ᱡᱚᱠᱷᱚᱱ ᱠᱳᱥ ᱨᱮ, ᱠᱳᱥ ᱵᱤᱵᱷᱤᱱᱱᱚ ᱟᱠᱟᱨ ᱛᱮ ᱛᱟᱦᱮᱱᱟ, ᱦᱮᱸ, ᱠᱳᱥ ᱨᱮ ᱱᱚᱣᱟ ᱞᱟᱭᱥᱳᱡᱳᱢ ᱫᱚ ᱱᱚᱜᱼᱚᱭ ᱱᱚᱝᱠᱟ ᱜᱳᱞ ᱧᱚᱜ ᱛᱟᱦᱮᱱᱟ, ᱡᱟᱦᱟᱸ ᱫᱚ ᱱᱚᱰᱮ ᱫᱚᱭ ᱞᱟᱹᱭᱫᱟ ᱠᱷᱩᱫᱨᱚ ᱛᱷᱩᱞᱤᱨ ᱢᱚᱛᱚ᱾ ᱦᱮᱸ, এটা বাইরে থেকে আগত কোনো বস্তু যেমন ব্যাকটেরিয়া অথবা ক্ষতিগ্রস্ত কোষ অঙ্গাণুকে ধ্বংস করে। ᱡᱟᱦᱟᱸᱭ ᱵᱟᱭᱨᱮ ᱠᱷᱚᱱ ᱠᱷᱚᱛᱤᱜᱨᱚᱥᱛᱚ ᱠᱳᱥ ᱚᱝᱜᱟᱱᱩ ᱠᱚ ᱦᱤᱡᱩᱜ ᱠᱟᱱᱟ, ᱵᱮᱠᱴᱮᱨᱤᱭᱟ ᱥᱮ ᱵᱷᱟᱭᱨᱟᱥ ᱠᱚ, ᱩᱱᱠᱩᱭ ᱫᱷᱚᱝᱥᱚ ᱠᱚᱣᱟ᱾ ᱢᱟᱱᱮ ᱱᱚᱣᱟ ᱫᱚ ᱢᱤᱫᱴᱮᱱ ᱵᱳᱢ ᱞᱮᱠᱟ, ᱢᱟᱱᱮ ᱫᱷᱚᱝᱥᱚ ᱠᱚᱣᱟ, ᱢᱟᱱᱮ ᱩᱱᱠᱩ ᱵᱟᱭ ᱦᱮᱡ ᱦᱚᱪᱚ ᱠᱚᱣᱟ, ᱫᱷᱚᱝᱥᱚ ᱠᱚᱣᱟᱭ᱾ ᱚᱱᱟ ᱦᱚᱛᱮᱡ ᱛᱮ ᱚᱱᱟ ᱵᱳᱢ ᱞᱮᱠᱟ ᱚᱱᱟ ᱵᱞᱟᱥᱴ, ᱚᱱᱟ ᱦᱚᱛᱮᱡ ᱛᱮ ᱱᱚᱣᱟ ᱫᱚ ᱟᱛᱛᱚᱜᱷᱟᱛᱤ ᱛᱷᱩᱞᱤ ᱠᱚ ᱢᱮᱛᱟᱜ ᱠᱟᱱᱟ, ᱡᱟᱦᱟᱸ ᱫᱚ ᱤᱝᱨᱮᱡᱤ ᱛᱮᱫᱚ ᱠᱚ ᱢᱮᱛᱟᱜ ᱠᱟᱱᱟ ᱥᱩᱭᱥᱟᱭᱤᱰ ᱵᱮᱜᱽ᱾ ᱥᱩᱫᱷᱩ ᱢᱟᱛᱨᱚ ᱯᱨᱟᱱᱤ ᱠᱳᱥ, ᱩᱫᱵᱷᱤᱫ ᱠᱳᱥ ᱨᱮᱫᱚ ᱵᱟᱝ ᱧᱮᱞ ᱧᱟᱢᱚᱜᱼᱟ᱾ ᱦᱮᱸ, ᱯᱳᱭᱞᱳ ᱨᱮ ᱡᱮᱢᱚᱱ ᱠᱳᱥ ᱯᱨᱟᱪᱤᱨ ᱵᱚᱱ ᱧᱮᱞ ᱠᱮᱫᱟ, ᱠᱳᱥ ᱯᱨᱟᱪᱤᱨ ᱫᱚ ᱚᱠᱚᱭ ᱴᱷᱮᱱ ᱫᱚ ᱚᱱᱩᱯᱚᱥᱛᱷᱤᱛ ᱛᱟᱦᱮᱱᱟ? ᱠᱳᱥ ᱯᱨᱟᱪᱤᱨ? ᱯᱨᱟᱱᱤ ᱠᱳᱥ᱾ ᱦᱮᱸ, ᱠᱳᱥ ᱯᱨᱟᱪᱤᱨ ᱫᱚ ᱯᱨᱟᱱᱤ ᱠᱳᱥ ᱴᱷᱮᱱ ᱫᱚ ᱚᱱᱩᱯᱚᱥᱛᱷᱤᱛ ᱛᱟᱦᱮᱱᱟ, ᱯᱨᱟᱱᱤ ᱠᱳᱥ ᱨᱮᱫᱚ ᱩᱯᱚᱥᱛᱷᱤᱛ ᱵᱟᱝ ᱛᱟᱦᱮᱱᱟ᱾ ᱩদ্ভিদ কোষে ᱛᱟᱦᱮᱱᱟ᱾ ᱟᱨ ᱱᱚᱰᱮ ᱫᱚ ᱚᱱᱟ ᱨᱮᱱᱟᱜ ᱩᱞᱴᱟᱹ, ᱱᱚᱰᱮ ᱫᱚ ᱯᱨᱟণী ᱠᱳᱥ ᱨᱮ ᱚᱵᱚᱥᱛᱷᱤᱛᱚ ᱫᱚ ᱥᱮᱱᱴᱨᱳᱡᱳᱢ, ᱩদ্ভিদ ᱠᱳᱥ ᱨᱮᱫᱚ ᱵᱟᱝ᱾ ᱛᱚ ᱚᱱᱠᱟᱜᱮ ᱟᱨᱚ ᱢᱤᱫᱴᱮᱡ ᱵᱚᱱ ᱧᱮᱞ ᱧᱟᱢᱟ, 7 ᱱᱚᱢᱵᱚᱨ ᱯᱚᱭᱮᱱᱴ, ᱱᱚᱣᱟ ᱦᱚᱸ ᱤᱢᱯᱚᱨᱴᱮᱱᱴ ᱜᱮᱭᱟ, ᱯᱞᱟᱥᱴᱤᱰ᱾ ᱯᱞᱟᱥᱴᱤᱰ, ᱱᱚᱣᱟ ᱫᱚ ᱩদ্ভিদ ᱠᱳᱥ ᱨᱮ, ᱠᱮᱵᱚᱞ ᱢᱟᱛᱨᱚ ᱩদ্ভিদ ᱠᱳᱥ ᱨᱮᱜᱮ ᱧᱮᱞ ᱧᱟᱢᱚᱜᱼᱟ᱾ ᱦᱮᱸ, ᱯᱳᱭᱞᱳ ᱨᱮ ᱡᱟᱦᱟᱸ ᱫᱚ ᱚᱯᱥᱮᱱ, ᱢᱟᱱᱮ ᱯᱚᱭᱮᱱᱴ ᱢᱮᱱᱟᱜᱼᱟ, ᱯᱞᱟᱥᱴᱤᱰ ᱠᱮᱵᱚᱞ ᱢᱟᱛᱨᱚ ᱩদ্ভিদ ᱠᱳᱥᱮ ᱩᱯᱚᱥᱛᱷᱤᱛ᱾ ᱱᱚᱣᱟ ᱦᱚᱸ ᱯᱨᱟণী ᱠᱳᱥ ᱨᱮᱫᱚ ᱵᱟᱝ ᱧᱮᱞ ᱧᱟᱢᱚᱜᱼᱟ᱾ ᱯᱨᱟণী ᱠᱳᱥ ᱨᱮᱫᱚ ᱦᱟᱱᱟ ᱯᱞᱟᱥᱴᱤᱰ ᱵᱟᱝ ᱧᱮᱞ ᱧᱟᱢᱚᱜᱼᱟ᱾ ᱛᱟᱨᱯᱚᱨᱮ ᱦᱟᱸᱰᱮ ᱵᱚᱱ ᱧᱮᱞ ᱠᱮᱫᱟ ᱠᱳᱥ ᱯᱨᱟᱪᱤᱨ, ᱱᱚᱣᱟ ᱫᱚ ᱩদ্ভিদ ᱠᱳᱥ ᱨᱮᱜᱮ ᱩᱯᱚᱥᱛᱷᱤᱛ᱾ ᱱᱚᱰᱮ ᱫᱚᱭ ᱞᱟᱹᱭ ᱮᱫᱟ ᱵᱚᱨᱱᱚ ᱥᱨᱤᱥᱴᱤ, ᱢᱟᱱᱮ ᱯᱞᱟᱥᱴᱤᱰ ᱟᱜ ᱠᱟᱹᱢᱤᱭ ᱞᱟᱹᱭ ᱮᱫᱟ, ᱵᱚᱨᱱᱚ ᱥᱨᱤᱥᱴᱤ, ᱥᱟলোᱠ ᱥᱚᱝᱥᱞᱮᱥ ও খাদ্য সঞ্চয়ে সাহায্য করে। বর্ণ সৃষ্টি, সালোক সংশ্লেষ ও খাদ্য সঞ্চয়ে সাহায্য করে। কিন্তু রঞ্জকের উপস্থিতিতে, রঞ্জকের উপস্থিতি অনুসারে এটি দুই প্রকার। ᱢᱤᱫᱴᱮᱱ ᱫᱚ ᱦᱩᱭᱩᱜ ᱠᱟᱱᱟ ᱠᱨᱳᱢᱳᱯᱞᱟᱥᱴᱤᱰ ᱟᱨ ᱢᱤᱫᱴᱮᱱ ᱫᱚ ᱦᱩᱭᱩᱜ ᱠᱟᱱᱟ ᱞᱤᱣᱠᱳᱯᱞᱟᱥᱴᱤᱰ᱾ ᱠᱨᱳᱢᱳᱯᱞᱟᱥᱴᱤᱰ ᱡᱟᱦᱟᱸ ᱫᱚ ᱦᱩᱭᱩᱜ ᱠᱟᱱᱟ ᱵᱚᱨᱱᱚᱡᱩᱠᱛᱚ, ᱟᱨ ᱞᱤᱣᱠᱳᱯᱞᱟᱥᱴᱤᱰ ᱫᱚ ᱦᱩᱭᱩᱜ ᱠᱟᱱᱟ ᱵᱚᱨᱱᱚᱦᱤᱱ᱾ ᱵᱚᱨᱱᱚᱦᱤᱱ ᱢᱟᱱᱮ ᱚᱱᱟ ᱨᱮᱱᱟᱜ ᱫᱚ ᱨᱚᱝ ᱜᱮ ᱵᱟᱹᱱᱩᱜᱼᱟ᱾ ᱦᱮᱸ, ᱛᱟᱦᱞᱮ ᱡᱩᱫᱤ ᱠᱚᱥᱪᱮᱱ ᱨᱮ ᱦᱤᱡᱩᱜᱼᱟ, ᱵᱚᱨᱱᱚᱡᱩᱠᱛᱚ ᱯᱞᱟᱥᱴᱤᱰ ᱫᱚ ᱚᱠᱟ ᱠᱚ ᱢᱮᱛᱟᱜᱼᱟ? ᱵᱚᱨᱱᱚᱡᱩᱠᱛᱚ ᱯᱞᱟᱥᱴᱤᱰ ᱫᱚᱠᱚ ᱢᱮᱛᱟᱜᱼᱟ ᱠᱨᱳᱢᱳᱯᱞᱟᱥᱴᱤᱰ᱾ ᱟᱨ ᱡᱩᱫᱤ ᱠᱚ ᱢᱮᱱᱟ ᱵᱚᱨᱱᱚᱦᱤᱱ ᱯᱞᱟᱥᱴᱤᱰ ᱫᱚ ᱚᱠᱟ ᱠᱚ ᱢᱮᱛᱟᱜᱼᱟ? ᱵᱚᱨᱱᱚᱦᱤᱱ ᱯᱞᱟᱥᱴᱤᱰ ᱫᱚᱠᱚ ᱢᱮᱛᱟᱜᱼᱟ ᱞᱤᱣᱠᱳᱯᱞᱟᱥᱴᱤᱰ᱾ ᱴᱷᱤᱠ ᱜᱮᱭᱟ, ᱱᱚᱰᱮ ᱡᱚᱠᱷᱚᱱ ᱵᱚᱨᱱᱚᱡᱩᱠᱛᱚ ᱯᱞᱟᱥᱴᱤᱰ, ᱛᱟᱦᱞᱮ ᱵᱚᱨᱱᱚ ᱫᱚ ᱥᱮ ᱨᱚᱝ ᱫᱚ ᱟᱹᱰᱤ ᱟᱹᱰᱤ ᱞᱮᱠᱟᱱᱟᱜ ᱢᱮᱱᱟᱜᱼᱟ᱾ ᱦᱮᱸ, ᱚᱱᱟ ᱦᱚᱛᱮᱡ ᱛᱮ ᱠᱨᱳᱢᱳᱯᱞᱟᱥᱴᱤᱰ ᱫᱚ ᱯᱨᱚᱫᱷᱟᱱᱚᱛᱚ ᱯᱮ ᱦᱟᱹᱴᱤᱧ ᱛᱮᱠᱚ ᱦᱟᱹᱴᱤᱧ ᱟᱠᱟᱫᱟ᱾ ᱢᱤᱫᱴᱮᱱ ᱫᱚ ᱦᱩᱭᱩᱜ ᱠᱟᱱᱟ ᱠᱞᱳᱨᱳᱯᱞᱟᱥᱴ, 1 ᱱᱚᱢᱵᱚᱨ ᱫᱚ, ᱫᱚᱥᱟᱨᱟᱜ ᱫᱚ ᱦᱩᱭᱩᱜ ᱠᱟᱱᱟ ᱛᱷᱤᱭᱳᱯᱞᱟᱥᱴ, ᱟᱨ ᱛᱮᱥᱟᱨᱟᱜ ᱫᱚ ᱦᱩᱭᱩᱜ ᱠᱟᱱᱟ ᱨᱳᱰᱳᱯᱞᱟᱥᱴ᱾ ᱠᱞᱳᱨᱳᱯᱞᱟᱥᱴ ᱫᱚ ᱪᱮᱫ ᱨᱚᱝ ᱠᱟᱱᱟ ᱞᱟᱹᱭ ᱯᱮᱥᱮ? ᱠᱞᱳᱨᱳᱯᱞᱟᱥᱴ ᱫᱚ ᱪᱮᱫ ᱠᱟᱞᱟᱨ ᱤᱧ ᱮᱢ ᱠᱟᱫᱟ ᱱᱚᱰᱮ? ᱥᱚᱵᱩᱡ᱾ ᱥᱚᱵᱩᱡ᱾ ᱠᱞᱳᱨᱳᱯᱞᱟᱥᱴ ᱫᱚ ᱥᱚᱵᱩᱡ ᱠᱟᱞᱟᱨ ᱤᱧ ᱮᱢ ᱠᱟᱫᱟ, ᱱᱚᱣᱟ ᱫᱚ ᱛᱟᱦᱞᱮ ᱥᱚᱵᱩᱡ ᱠᱟᱞᱟᱨ ᱜᱮᱭᱟ ᱠᱞᱳᱨᱳᱯᱞᱟᱥᱴ ᱫᱚ, ᱢᱟᱱᱮ ᱥᱚᱵᱩᱡ ᱠᱟᱞᱟᱨᱟᱜ ᱫᱚᱠᱚ ᱢᱮᱛᱟᱜ ᱠᱟᱱᱟ ᱠᱞᱳᱨᱳᱯᱞᱟᱥᱴ᱾ ᱟᱨ ᱵᱟᱫᱟᱢᱤ ᱠᱟᱞᱟᱨᱟᱜ ᱫᱚ ᱛᱟᱦᱚᱞᱮ ᱪᱮᱫ? ᱵᱟᱫᱟᱢᱤ ᱠᱟᱞᱟᱨᱟᱜ ᱫᱚ ᱦᱩᱭᱩᱜ ᱠᱟᱱᱟ ᱛᱷᱤᱭᱳᱯᱞᱟᱥᱴ᱾ ᱟᱨ ᱟᱨᱟᱜ ᱟᱜ ᱫᱚ ᱨᱳᱰᱳᱯᱞᱟᱥᱴ᱾ ᱨᱮᱰ ᱠᱷᱚᱱ ᱜᱮ ᱞᱟᱞ, ᱚᱱᱟ ᱠᱷᱚᱱ ᱜᱮ ᱨᱳᱰᱳᱯᱞᱟᱥᱴ᱾ ᱦᱮᱸ᱾ ᱟᱨ ᱥᱚᱵᱩᱡ ᱥᱟᱞᱳᱠ ᱥᱚᱝᱥᱞᱮᱥ ᱠᱚᱨᱮ, ᱥᱮ ᱥᱟᱞᱳᱠ ᱥᱚᱝᱥᱞᱮᱥ ᱡᱚᱠᱷᱚᱱ ᱦᱩᱭᱩᱜᱼᱟ, ᱚᱠᱟ ᱟᱞᱚ ᱛᱮ ᱞᱟᱹᱭ ᱯᱮᱥᱮ? ᱥᱚᱵᱪᱮᱭᱮ ᱵᱮᱥᱤ ᱥᱚᱵᱩᱡ ᱟᱞᱚ ᱛᱮᱜᱮ᱾ ᱦᱮᱸ, ᱚᱱᱟ ᱫᱚ ᱥᱟᱞᱳᱠ ᱥᱚᱝᱥᱞᱮᱥ ᱡᱚᱠᱷᱚᱱ ᱵᱚᱱ ᱯᱟᱲᱦᱟᱜ ᱛᱚᱠᱷᱚᱱ ᱦᱟᱸᱜ ᱰᱤᱴᱮᱞᱥ ᱛᱮ ᱟᱨᱚ᱾ ᱠᱞᱳᱨᱳᱯᱞᱟᱥᱴ ᱢᱟᱱᱮ ᱥᱚᱵᱩᱡ, ᱛᱷᱤᱭᱳᱯᱞᱟᱥᱴ ᱵᱟᱫᱟᱢᱤ ᱟᱨ ᱨᱳᱰᱳᱯᱞᱟᱥᱴ ᱞᱟᱞ᱾ ᱱᱚᱰᱮ ᱫᱚ ᱯᱳᱭᱞᱳ ᱨᱮ ᱡᱟᱦᱟᱸ ᱞᱟᱹᱭ ᱞᱮᱫᱟ, ᱱᱩᱠᱩ ᱫᱚ ᱪᱮᱫ ᱵᱚᱱ ᱯᱟᱲᱦᱟᱣ ᱠᱮᱫᱟ? ᱥᱟᱭᱴᱳᱯᱞᱟᱡᱚᱢᱮ ᱚᱵᱚᱥᱛᱷᱤᱛ ᱵᱤᱵᱷᱤᱱᱱᱚ ᱚᱝᱜᱟᱱᱩ᱾ ᱟᱨ ᱞᱟᱛᱟᱨ ᱨᱮ ᱢᱮᱱᱟᱜᱼᱟ 8 ᱱᱚᱢᱵᱚᱨ ᱯᱚᱭᱮᱱᱴ, অঙ্গাণু ছাড়াও কোষে অজীবিত অংশ আছে। ᱚᱝᱜᱟᱱᱩ ᱪᱷᱟᱲᱟᱣ ᱨᱮᱦᱚᱸ ᱠᱳᱥᱮ ᱚᱡᱤᱵᱤᱛᱚ ᱠᱤᱪᱷᱩ ᱚᱝᱥᱚ ᱢᱮᱱᱟᱜᱼᱟ᱾ 1 ᱱᱚᱢᱵᱚᱨ ᱥᱮ 1 ᱱᱚᱢᱵᱚᱨ ᱫᱚ ᱦᱩᱭᱩᱜ ᱠᱟᱱᱟ ᱵᱷᱮᱠᱩᱭᱳᱞ᱾ ᱚᱱᱟ ᱫᱚ উদ্ভিদ কোষে প্রাণী কোষের তুলনায় বড় ও সংখ্যায় বেশি থাকে। উদ্ভিদ কোষে প্রাণী কোষের তুলনায় বড় ও সংখ্যায় বেশি থাকে। ᱩᱫᱽᱵᱷᱤᱫ ᱠᱳᱥ ᱨᱮᱫᱚ ᱯᱨᱟᱱᱤ ᱠᱳᱥ ᱠᱷᱚᱱ ᱫᱚ ᱢᱟᱨᱟᱝ ᱧᱚᱜ ᱜᱮ ᱛᱟᱦᱮᱱᱟ, ᱦᱮᱸ, ᱟᱨ ᱥᱚᱝᱠᱷᱟ ᱨᱮᱦᱚᱸ ᱵᱮᱥᱤ ᱛᱟᱦᱮᱱᱟ᱾ ᱵᱩᱡᱽ ᱠᱮᱫᱟ ᱯᱮ ᱱᱚᱰᱮ? ᱩᱫᱽᱵᱷᱤᱫ ᱠᱳᱥ ᱨᱮᱫᱚ ᱯᱨᱟᱱᱤ ᱠᱳᱥ ᱠᱷᱚᱱ ᱦᱚᱸ ᱵᱷᱮᱠᱩᱭᱳᱞ ᱫᱚ ᱢᱟᱨᱟᱝ ᱧᱚᱜ ᱛᱟᱦᱮᱱᱟ ᱟᱨ ᱵᱮᱥᱤ ᱯᱚᱨᱤᱢᱟᱱ ᱛᱮ ᱛᱟᱦᱮᱱᱟ᱾ ᱯᱨᱟᱱᱤ ᱠᱳᱥ ᱨᱮᱫᱚ ᱠᱚᱢ ᱯᱚᱨᱤᱢᱟᱱ ᱛᱮ ᱛᱟᱦᱮᱱᱟ, ᱟᱨ ᱩᱫᱽᱵᱷᱤᱫ ᱠᱳᱥ ᱨᱮ ᱡᱟᱦᱟᱸ ᱞᱮᱠᱟ ᱢᱟᱨᱟᱝ ᱧᱚᱜ ᱛᱟᱦᱮᱱᱟ, ᱚᱱᱟ ᱫᱚ ᱯᱨᱟᱱᱤ ᱠᱳᱥ ᱨᱮᱫᱚ ᱩᱱᱟᱹᱜ ᱜᱟᱱ ᱫᱚ ᱵᱟᱝ ᱢᱟᱨᱟᱝᱚᱜᱼᱟ᱾ ᱦᱳᱭ, ᱛᱟᱦᱚᱞᱮ ᱟᱨ ᱢᱮᱱᱟᱜᱼᱟ ᱡᱚᱞ ᱳ ᱚᱱᱱᱟᱱᱱᱚ ᱵᱚᱥᱛᱩ ᱥᱚᱧᱪᱚᱭᱮ ᱥᱟᱦᱟᱡᱡᱚ ᱠᱚᱨᱮ᱾ ᱫᱟᱜ ᱥᱮ ᱚᱱᱱᱟᱱᱱᱚ ᱵᱚᱥᱛᱩ, ᱡᱟᱦᱟᱸ ᱫᱚ ᱡᱚᱢᱟᱜ ᱠᱚ ᱦᱩᱭ ᱫᱟᱲᱮᱭᱟᱜᱼᱟ, ᱚᱱᱟ ᱠᱚᱭ ᱥᱚᱧᱪᱚᱭ ᱨᱮ ᱥᱟᱦᱟᱡᱡᱚᱭ ᱮᱢᱟᱜᱼᱟ, ᱜᱚᱲᱚᱭ ᱮᱢᱟᱭᱟ᱾ ᱟᱨ ᱜᱨᱮᱱᱩᱭᱩᱞ, ᱡᱟᱦᱟᱸ ᱫᱚ শর্করা, ফ্যাট প্রভৃতি কোষের খাদ্য হিসাবে ব্যবহৃত হয়। ᱫᱤᱭᱮ ᱟᱵᱚ ᱵᱚᱱ ᱪᱟᱞᱟᱜᱼᱟ ᱱᱤᱛ ᱫᱚ ᱩᱫᱽᱵᱷᱤᱫ ᱠᱳᱥ ও প্রাণী কোষের তুলনা। উদ্ভিদ কোষ ও প্রাণী কোষের তুলনা। উদ্ভিদ কোষ আর প্রাণী কোষ। ᱱᱚᱰᱮ ᱟᱯᱮ ᱡᱚᱠᱷᱚᱱ ᱱᱚᱣᱟ ᱫᱚ ᱱᱳᱴ ᱯᱮ ᱵᱮᱱᱟᱣᱟ, ᱯᱟᱥᱟᱯᱟᱥᱤ ᱚᱞ ᱯᱮ, ᱛᱟᱦᱚᱞᱮ ᱠᱷᱟᱱ ᱫᱚ ᱟᱨᱚ ᱥᱩᱵᱤᱫᱷᱟᱜᱼᱟ, ᱯᱟᱨᱛᱷᱚᱠᱠᱚ ᱞᱮᱠᱟ, ᱦᱮᱸ ᱥᱮ? ᱱᱚᱰᱮ ᱫᱚ ᱚᱱᱠᱟ ᱵᱟᱹᱧ ᱚᱞ ᱫᱟᱲᱮ ᱠᱟᱫᱟ᱾ ᱩদ্ভিদ কোষ ও প্রাণী কোষের তুলনা। উদ্ভিদ কোষে তো কোষ প্রাচীর উপস্থিত, ᱦᱮᱸ, ᱮᱱᱟᱱ ᱦᱚᱧ ᱞᱟᱹᱭ ᱠᱮᱫᱟ, ᱱᱤᱛ ᱦᱚᱸ ᱟᱨ ᱢᱤᱫ ᱫᱷᱟᱣ᱾ উদ্ভিদ কোষে তো কোষ প্রাচীর উপস্থিত, আর প্রাণী কোষে তো কোষ প্রাচীর অনুপস্থিত। ᱩᱫᱵᱷᱤᱫ ᱠᱳᱥ ᱨᱮᱫᱚ ᱠᱳᱥ ᱯᱨᱟᱪᱤᱨ ᱛᱟᱦᱮᱱᱟ ᱟᱨ ᱯᱨᱟᱱᱤ ᱠᱳᱥ ᱨᱮᱫᱚ ᱠᱳᱥ ᱯᱨᱟᱪᱤᱨ ᱫᱚ ᱵᱟᱝ ᱛᱟᱦᱮᱱᱟ᱾ ᱚᱱᱩᱯᱚᱥᱛᱷᱤᱛ ᱢᱟᱱᱮ ᱵᱟᱝ ᱛᱟᱦᱮᱱᱟ᱾ ᱚᱸᱰᱮ ᱫᱚ উদ্ভিদ কোষে ক্লোরোপ্লাস্ট থাকে। ᱩᱫᱵᱷᱤᱫ ᱠᱳᱥᱮ ᱠᱞᱳᱨᱳᱯᱞᱟᱥᱴ ᱛᱟᱦᱮᱱᱟ᱾ ᱠᱞᱳᱨᱳᱯᱞᱟᱥᱴ ᱫᱚ ᱚᱠᱟ ᱴᱷᱮᱱ ᱵᱚᱱ ᱧᱟᱢ ᱠᱮᱫᱟ ᱞᱟᱹᱭ ᱯᱮᱥᱮ? ᱯᱞᱟᱥᱴᱤᱰ ᱨᱮ, ᱦᱮᱸ ᱥᱮ? ᱠᱞᱳᱨᱳᱯᱞᱟᱥᱴ ᱢᱟᱱᱮ ᱫᱚ ᱪᱮᱫ? ᱥᱚᱵᱩᱡ ᱨᱚᱝ ᱡᱟᱦᱟᱸ ᱫᱚ ᱛᱟᱦᱮᱸ ᱠᱟᱱᱟ ᱥᱟᱞᱳᱠ ᱥᱚᱝᱥᱞᱮᱥ ᱨᱮᱱᱟᱜ ᱤᱭᱟᱹ ᱛᱟᱦᱮᱸ ᱠᱟᱱᱟ᱾ ᱦᱳᱭ, ᱠᱞᱳᱨᱳᱯᱞᱟᱥᱴ ᱢᱟᱱᱮ ᱥᱚᱵᱩᱡ ᱨᱚᱝᱟᱜ᱾ ᱦᱳᱭ᱾ ᱦᱮᱸ, ᱚᱱᱟ ᱫᱚ ᱯᱨᱟᱱᱤ ᱠᱳᱥ ᱨᱮᱫᱚ ᱵᱟᱝ ᱛᱟᱦᱮᱱᱟ, ᱱᱚᱣᱟ ᱯᱞᱟᱥᱴᱤᱰ ᱜᱮ ᱵᱟᱝ ᱛᱟᱦᱮᱱᱟ᱾ ᱦᱮᱸ, ᱟᱨ ᱱᱚᱰᱮ ᱫᱚ ᱵᱮᱠᱩᱭᱳᱞ ᱦᱩᱭ ᱠᱟᱱᱟ, ᱵᱷᱮᱠᱩᱭᱳᱞ ᱦᱩᱭᱩᱜᱼᱟ᱾ ᱦᱮᱸ, উদ্ভিদ কোষ ᱫᱚ ভ্যাকুওল সংখ্যায় অনেক ও আকারে অনেক বড়। ভ্যাকুওল সংখ্যায় অনেক ও আকারে অনেক বড়। ᱮᱱᱟᱱ ᱦᱚᱧ ᱞᱟᱹᱭ ᱠᱮᱫᱟ, ᱟᱨ ᱢᱤᱫ ᱫᱷᱟᱣ ᱱᱤᱛᱚᱜ᱾ ᱟᱨ ᱱᱚᱰᱮ ᱟᱵᱟᱨ ᱢᱮᱱᱟᱜᱼᱟ, প্রাণী কোষে ভ্যাকুওল সংখ্যায় কম ও আকারে অনেক ছোট। ᱴᱷᱤᱠ ᱜᱮᱭᱟ᱾ ᱟᱨ ᱩᱫᱵᱷᱤᱫ ᱠᱳᱥ ᱨᱮ সেন্ট্রোজোম থাকে না। উদ্ভিদ কোষে সেন্ট্রোজোম থাকে না, প্রাণী কোষে সেন্ট্রোজোম থাকে। ᱴᱷᱤᱠ ᱜᱮᱭᱟ, ᱱᱚᱰᱮ ᱫᱷᱟᱹᱵᱤᱡ ᱫᱚ᱾ ᱱᱚᱣᱟ ᱠᱚᱫᱚ ᱡᱚᱛᱚ ᱜᱮ ᱤᱢᱯᱚᱨᱴᱮᱱᱴ ᱜᱮᱭᱟ᱾ ᱛᱟᱨᱯᱚᱨᱮ ᱢᱮᱱᱟᱜᱼᱟ ᱠᱳষᱮᱨ ᱵᱤᱵᱷᱟᱜᱽ᱾ ᱠᱳᱥ ᱫᱚ ᱵᱟᱨ ᱨᱚᱠᱚᱢᱟ, ᱢᱤᱫᱴᱮᱱ ᱫᱚ ᱯᱨᱳᱠᱮᱨᱤᱭᱳᱴᱤᱠ ᱠᱳᱥ ᱟᱨ ᱢᱤᱫᱴᱮᱱ ᱫᱚ ᱤᱭᱩᱠᱮᱨᱤᱭᱳᱴᱤᱠ ᱠᱳᱥ᱾ ᱦᱮᱸ, ᱱᱚᱣᱟ ᱦᱚᱸᱵᱚᱱ ᱧᱮᱞᱟ᱾ নিউক্লিয়াসে নিউক্লিয় পর্দা থাকে না। ᱯᱨᱳᱠᱮᱨᱤᱭᱳᱴᱤᱠ ᱠᱳᱥ ᱨᱮᱫᱚ ᱱᱤᱭᱩᱠᱞᱤᱭᱟᱥ ᱡᱟᱦᱟᱸ ᱛᱟᱦᱮᱱᱟ, ᱚᱸᱰᱮ ᱫᱚ ᱱᱤᱭᱩ ᱯᱚᱨᱫᱟ ᱫᱚ ᱵᱟᱝ ᱛᱟᱦᱮᱱᱟ᱾ ᱱᱤᱭᱩᱠᱞᱤᱭᱟᱥ ᱨᱮ ᱱᱤᱭᱩ ᱯᱚᱨᱫᱟ ᱵᱟᱝ ᱛᱟᱦᱮᱱᱟ, ᱚᱱᱟ ᱫᱚ ᱯᱨᱳᱠᱮᱨᱤᱭᱳᱴᱤᱠ ᱠᱳᱥ ᱨᱮ᱾ ᱦᱮᱸ, ᱟᱨ ᱦᱟᱸᱰᱮᱧ ᱧᱮᱞ ᱠᱮᱫᱟ ᱱᱤᱭᱩᱠᱞᱤᱭᱟᱥ ᱨᱮᱱᱟᱜ ᱫᱚ ᱯᱩᱱᱭᱟ ᱯᱚᱨ ᱯᱚᱨ᱾ ᱪᱮᱫ ᱪᱮᱫ ᱤᱧ ᱞᱟᱹᱭ ᱠᱮᱫᱟ ᱞᱟᱹᱭ ᱯᱮᱥᱮ ᱛᱚᱠᱷᱚᱱ? ᱱᱤᱭᱩᱠᱞᱤᱭᱚ ᱯᱚᱨᱫᱟ, ᱱᱤᱭᱩᱠᱞᱤᱭᱳᱞᱟᱥ, ᱱᱤᱭᱩᱠᱞᱤᱭᱳᱯᱞᱟᱡᱚᱢ, ᱟᱨ ᱢᱤᱫᱴᱮᱱ ᱫᱚ ᱱᱤᱭᱩᱠᱞᱤᱭᱚ ᱡᱟᱞᱤᱠᱟ᱾ ᱱᱤᱭᱩᱠᱞᱤᱭᱟᱥ ᱨᱮᱫᱚ ᱡᱮᱢᱚᱱ ᱵᱟᱨᱭᱟ ᱛᱟᱦᱮᱸ ᱠᱟᱱᱟ, ᱢᱟᱱᱮ ᱱᱤᱭᱩᱠᱞᱤᱭᱟᱥ ᱫᱚ ᱯᱚᱱᱭᱟ ᱚᱝᱥᱚ ᱛᱟᱦᱮᱸ ᱠᱟᱱᱟ, ᱢᱤᱫᱴᱮᱱ ᱫᱚ ᱱᱤᱭᱩᱠᱞᱤᱭᱚ ᱯᱚᱨᱫᱟ, ᱱᱤᱭᱩᱠᱞᱤᱭᱳᱞᱟᱥ, ᱱᱤᱭᱩᱠᱞᱤᱭᱳᱯᱞᱟᱡᱚᱢ ᱟᱨ ᱱᱤᱭᱩᱠᱞᱤᱭᱚ ᱡᱟᱞᱤᱠᱟ᱾ ᱟᱨ ᱱᱚᱰᱮ ᱫᱚ ᱢᱮᱱᱫᱟ ᱱᱤᱭᱩᱠᱞᱤᱭᱟᱥ ᱨᱮ ᱱᱤᱭᱩᱠᱞᱤᱭᱚ ᱯᱚᱨᱫᱟ ᱛᱷᱟᱠᱮᱱᱟ, ᱚᱱᱟ ᱫᱚ ᱦᱩᱭᱩᱜ ᱠᱟᱱᱟ ᱯᱨᱳᱠᱮᱨᱤᱭᱳᱴᱤᱠ ᱠᱳᱥ ᱨᱮ᱾ ᱟᱨ ᱤᱭᱩᱠᱮᱨᱤᱭᱳᱴᱤᱠ ᱠᱳᱥ ᱨᱮᱫᱚ ᱱᱤᱭᱩᱠᱞᱤᱭᱟᱥ ᱨᱮ ᱱᱤᱭᱩᱠᱞᱤᱭᱚ ᱯᱚᱨᱫᱟ ᱛᱷᱟᱠᱮ, ᱱᱚᱰᱮ ᱫᱚ ᱛᱟᱦᱮᱱᱟ ᱤᱭᱩᱠᱮᱨᱤᱭᱳᱴ ᱨᱮᱫᱚ, ᱤᱭᱩ ᱨᱮᱫᱚ ᱛᱟᱦᱮᱱᱟ ᱱᱤᱭᱩᱠᱞᱤᱭᱚ ᱯᱚᱨᱫᱟ, ᱟᱨ ᱯᱨᱳ ᱨᱮᱫᱚ, ᱯᱨᱳᱠᱮᱨᱤᱭᱳᱴᱤᱠ ᱫᱚ ᱱᱤᱭᱩᱠᱞᱤᱭᱚ ᱯᱚᱨᱫᱟ ᱵᱟᱝ ᱛᱟᱦᱮᱱᱟ᱾ ᱛᱟᱨᱯᱚᱨᱮ ᱢᱮᱱᱫᱟ ᱯᱚᱨᱫᱟ ᱡᱩᱠᱛᱚ ᱠᱳᱥᱤᱭᱚ ᱚᱝᱜᱟᱱᱩ ᱚᱱᱩᱯᱚᱥᱛᱷᱤᱛ᱾ ᱯᱨᱳᱠᱮᱨᱤᱭᱳᱴᱤᱠ ᱠᱳᱥ ᱨᱮ ᱯᱚᱨᱫᱟ ᱡᱩᱠᱛᱚ ᱠᱳᱥᱤᱭᱚ ᱚᱝᱜᱟᱱᱩ ᱚᱱᱩᱯᱚᱥᱛᱷᱤᱛ᱾ ᱟᱨ ᱱᱚᱰᱮ ᱫᱚ ᱢᱮᱱᱫᱟ ᱯᱚᱨᱫᱟ ᱡᱩᱠᱛᱚ ᱠᱳᱥᱤᱭᱚ ᱚᱝᱜᱟᱱᱩ ᱡᱮᱢᱚᱱ ᱮᱱᱰᱳᱯᱞᱟᱡᱚᱢᱤᱠ ᱨᱮᱴᱤᱠᱤᱭᱩᱞᱟᱢ, ᱢᱟᱭᱴᱳᱠᱚᱱᱰᱨᱤᱭᱟ, ᱡᱮᱢᱚᱱ ᱵᱚᱱ ᱯᱟᱲᱦᱟᱣ ᱠᱮᱫᱟ, ᱱᱚᱣᱟ ᱫᱚ ᱯᱚᱨᱫᱟ ᱡᱩᱠᱛᱚ ᱠᱳᱥᱤᱭᱚ ᱚᱝᱜᱟᱱᱩ ᱠᱟᱱᱟ ᱠᱚ᱾ ᱱᱚᱰᱮ ᱫᱚᱠᱚ ᱛᱟᱦᱮᱱᱟ ᱤᱭᱩᱠᱮᱨᱤᱭᱳᱴᱤᱠ ᱨᱮᱫᱚ᱾ ᱢᱟᱱᱮ ᱯᱨᱳ, ᱛᱟᱯᱚᱨᱮ ᱤᱭᱩᱠᱮᱨᱤᱭᱳᱴᱤᱠ᱾ ᱯᱳᱭᱞᱳ ᱨᱮᱫᱚ ᱵᱟᱝ ᱛᱟᱦᱮᱱᱟ᱾ ᱯᱨᱳ ᱢᱟᱱᱮ ᱯᱤ ᱫᱚ ᱯᱳᱭᱞᱳ ᱥᱮᱫ ᱯᱟᱲᱟᱜ ᱠᱟᱱᱟ, ᱦᱮᱸ ᱥᱮ? ᱟᱨ ᱤᱭᱩ ᱫᱚ ᱢᱩᱪᱟᱹᱫ ᱥᱮᱫ᱾ ᱛᱟᱦᱞᱮ ᱯᱳᱭᱞᱳ ᱨᱮᱫᱚ ᱵᱟᱝ ᱛᱟᱦᱮᱸ ᱠᱟᱱᱟ, ᱟᱥᱛᱮ ᱟᱥᱛᱮ ᱯᱚᱨᱮ ᱛᱮᱫᱚ ᱵᱮᱱᱟᱣ ᱟᱠᱟᱱᱟ᱾ ᱚᱱᱟ ᱫᱤᱥᱟᱹ ᱫᱚᱦᱚᱭ ᱦᱩᱭᱩᱜ ᱛᱟᱵᱚᱱᱟ᱾ ᱟᱨ ᱱᱚᱰᱮ ᱯᱨᱳᱠᱮᱨᱤᱭᱳᱴᱤᱠ ᱠᱳষᱮ ᱨᱟᱭᱵᱳᱡᱳᱢ 70S ᱯᱨᱚᱠᱨᱤᱛᱤᱨ᱾ ᱯᱨᱳᱠᱮᱨᱤᱭᱳᱴᱤᱠ ᱠᱳষᱮ ᱨᱟᱭᱵᱳᱡᱳᱢ ᱫᱚ ᱦᱩᱭᱩᱜ ᱠᱟᱱᱟ 70S ᱯᱨᱚᱠᱨᱤᱛᱤᱨ, ᱢᱟᱱᱮ 70S ᱞᱮᱠᱟ ᱠᱚ ᱧᱮᱞᱚᱜᱼᱟ, ᱚᱱᱟ ᱯᱨᱚᱠᱨᱤᱛᱤ ᱞᱮᱠᱟ᱾ ᱟᱨ ᱱᱚᱰᱮ ᱫᱚ ᱦᱩᱭᱩᱜ ᱠᱟᱱᱟ ᱨᱟᱭᱵᱳᱡᱳᱢ 70S ও 80S ᱯᱨᱚᱠᱨᱤᱛᱤᱨ᱾ ᱟᱨ ᱯᱨᱳᱠᱮᱨᱤᱭᱳᱴᱤᱠ ᱠᱳষ ᱨᱮᱫᱚ ᱵᱷᱮᱠᱩᱭᱳᱞ ᱥᱟᱫᱷᱟᱨᱚᱱᱛᱚ ᱱᱮᱭ, ᱵᱷᱮᱠᱩᱭᱳᱞ ᱥᱟᱫᱷᱟᱨᱚᱱᱛᱚ ᱵᱟᱝ ᱛᱟᱦᱮᱱᱟ᱾ ᱟᱨ ᱱᱚᱰᱮ ᱫᱚ ᱵᱷᱮᱠᱩᱭᱳᱞ ᱟᱪᱷᱮ᱾ ᱟᱨ ᱢᱮᱱᱫᱟ ᱥᱟᱭᱴᱳᱯᱞᱟᱡᱚᱢᱮ ᱴᱨᱟᱱᱥᱠᱨᱤᱯᱥᱚᱱ ও ট্রান্সলেশন ঘটে। ᱟᱨ ᱱᱚᱰᱮ ট্রান্সক্রিপশন মাইটোকন্ড্রিয়ায় ঘটে এবং ট্রান্সলেশন সাইটোপ্লাজমে ঘটে। ᱟᱨ ᱯᱨᱳᱠᱮᱨᱤᱭᱳᱴᱤᱠ ᱠᱳᱥ ᱨᱮ ᱩᱫᱟᱦᱚᱨᱚᱱ ᱦᱩᱭᱩᱜ ᱠᱟᱱᱟ, ᱯᱨᱳᱠᱮᱨᱤᱭᱳᱴᱤᱠ ᱠᱳᱥ ᱟᱨ ᱤᱭᱩᱠᱮᱨᱤᱭᱳᱴᱤᱠ ᱠᱳᱥ ᱨᱮᱱᱟᱜ ᱩᱫᱟᱦᱚᱨᱚᱱ ᱠᱷᱩᱵ ᱤᱢᱯᱚᱨᱴᱮᱱᱴ, ᱚᱱᱟ ᱦᱚᱛᱮᱡ ᱛᱮ ᱱᱚᱰᱮ ᱟᱞᱟᱫᱟ ᱠᱟᱞᱟᱨ ᱤᱧ ᱫᱚᱦᱚ ᱟᱠᱟᱫᱟ᱾ ᱩᱫᱟᱦᱚᱨᱚᱱ ᱫᱚ ᱦᱩᱭᱩᱜ ᱠᱟᱱᱟ ᱵᱮᱠᱴᱮᱨᱤᱭᱟ, ᱯᱨᱳᱠᱮᱨᱤᱭᱳᱴᱤᱠ ᱠᱳᱥ ᱨᱮᱱᱟᱜ ᱩᱫᱟᱦᱚᱨᱚᱱ ᱦᱩᱭᱩᱜ ᱠᱟᱱᱟ ᱵᱮᱠᱴᱮᱨᱤᱭᱟ, নীলাভ সবুজ শৈবাল প্রভৃতি। ᱟᱨ ᱩᱫᱟᱦᱚᱨᱚᱱ, ᱱᱚᱰᱮ ᱤᱭᱩᱠᱮᱨᱤᱭᱳᱴᱤᱠ ᱠᱳᱥ ᱨᱮᱫᱚ ᱥᱚᱢᱚᱥᱛᱚ ᱩᱱᱱᱚᱛᱚ ᱯᱨᱟᱱᱤ ᱳ ᱩᱫᱵᱷᱤᱫ ᱠᱳᱥ᱾ ᱥᱚᱢᱚᱥᱛᱚ ᱩᱱᱱᱚᱛᱚ ᱯᱨᱟᱱᱤ ᱢᱟᱱᱮ ᱟᱵᱚ ᱠᱚ ᱡᱟᱦᱟᱸᱭ ᱫᱚᱠᱚ ᱩᱱᱱᱚᱛᱚ ᱧᱚᱜ ᱜᱮᱭᱟ, ᱡᱟᱦᱟᱸᱭ ᱯᱨᱟᱱᱤ ᱠᱚᱫᱚ, ᱩᱱᱠᱩᱣᱟᱜ ᱠᱳᱥ ᱫᱚ ᱦᱩᱭᱩᱜ ᱠᱟᱱᱟ ᱤᱭᱩᱠᱮᱨᱤᱭᱳᱴᱤᱠ ᱠᱳᱥ᱾ ᱵᱩᱡᱽ ᱫᱟᱲᱮᱭᱟᱫᱟ ᱯᱮ ᱱᱚᱰᱮ ᱫᱷᱟᱹᱵᱤᱡ? ᱴᱷᱤᱠ ᱜᱮᱭᱟ, ᱠᱚᱞᱟ ᱛᱟᱦᱚᱞᱮ কোষের সমষ্টিকে কলা বলে᱾ ᱱᱚᱰᱮ ᱫᱚ ᱡᱩᱫᱤ ᱟᱵᱚ ᱵᱳᱭ ᱨᱮᱱᱟᱜ ᱥᱚᱝᱜᱟ ᱞᱮᱠᱟᱛᱮ ᱡᱩᱫᱤ ᱵᱚᱱ ᱯᱟᱲᱦᱟᱣᱟ, ᱱᱚᱰᱮ ᱫᱚᱭ ᱢᱮᱱᱫᱟ, উৎপত্তিগতভাবে এক এরূপ সম বা বিষম আকৃতির কতকগুলি কোষ যখন সংঘবদ্ধভাবে অবস্থান করে একটি নির্দিষ্ট কার্য সম্পাদন করে, তখন ওই কোষ সমষ্টিকে কলা বা টিস্যু বলে। ᱴᱤᱥᱥᱩ ᱫᱚ ᱤᱝᱨᱮᱡᱤ ᱠᱟᱛᱷᱟ ᱠᱟᱱᱟ᱾ ᱟᱨ ᱱᱚᱣᱟ ᱥᱚᱝᱜᱟ ᱠᱚᱫᱚ ᱵᱟᱝ ᱦᱤᱡᱩᱜᱼᱟ ᱱᱤᱛ ᱫᱚ, ᱩᱱᱫᱤᱱ ᱦᱤᱡᱩᱜ ᱠᱟᱱ ᱛᱟᱦᱮᱱᱟ, ᱡᱟᱜᱮ ᱠᱷᱩᱵ ᱤᱢᱯᱚᱨᱴᱮᱱᱴ ᱛᱟᱦᱮᱸ ᱠᱟᱱᱟ᱾ ᱱᱤᱛ ᱫᱚ ᱵᱟᱲᱟᱭ ᱞᱮᱠᱷᱟᱱ ᱜᱮ ᱡᱮ ᱠᱚᱞᱟ ᱫᱚ ᱚᱠᱟ ᱠᱟᱱᱟ᱾ ᱛᱟᱦᱚᱞᱮ ᱠᱚᱞᱟ ᱫᱚ ᱦᱩᱭᱩᱜ ᱠᱟᱱᱟ কোষের সমষ্টিকে, ᱦᱮᱸ ᱥᱮ? ᱢᱮᱱᱫᱟ, উদ্ভিদ ও প্রাণীদেহে কোষগুলি বিভিন্ন স্তরে বিন্যস্ত থাকে। শুধু তাই নয়, কোষগুলি মিলিতভাবে নির্দিষ্ট কার্য সম্পাদন করে। শুধু তাই নয়, মানে কোষগুলি মিলিতভাবে নির্দিষ্ট কার্য সম্পাদন করে। বহুকোষী জীবদেহে নির্দিষ্ট কার্য সম্পাদনকারী কোষের সমষ্টিকে, ᱢᱟᱱᱮ ᱠᱳᱥᱮᱨ ᱥᱚᱢᱚᱥᱴᱤ, ᱚᱱᱟ ᱠᱟᱛᱷᱟ ᱫᱚ ᱦᱤᱡᱩᱜ ᱠᱟᱱ ᱜᱮᱭᱟ᱾ কোষের সমষ্টিকে কলা বলে, ᱥᱚᱨᱴᱠᱟᱴ ᱟᱵᱚ ᱫᱚ᱾ ᱱᱮᱛᱟᱨ ᱫᱚ ᱥᱚᱨᱴᱠᱟᱴ ᱪᱷᱟᱲᱟ ᱪᱮᱫ ᱜᱮ ᱵᱟᱹᱱᱩᱜ᱾ ᱱᱚᱣᱟ ᱠᱚᱢᱯᱤᱴᱤᱴᱤᱵᱷ ᱨᱮᱫᱚ ᱮᱠᱫᱚᱢ ᱥᱚᱨᱴᱠᱟᱴ, ᱡᱚᱛᱚᱴᱟ ᱥᱚᱨᱴᱠᱟᱴ ᱠᱚᱨᱟᱣ ᱜᱟᱱᱚᱜᱼᱟ᱾ ᱛᱟᱦᱞᱮ ᱯᱨᱟᱱᱤ ᱠᱚᱞᱟ, ᱱᱚᱰᱮ ᱦᱚᱸ ᱠᱚᱞᱟ ᱫᱚ ᱯᱨᱟᱱᱤ ᱠᱚᱞᱟ ᱦᱚᱸᱵᱚᱱ ᱧᱮᱞ ᱧᱟᱢᱟ, ᱩᱫᱵᱷᱤᱫ ᱠᱚᱞᱟ ᱦᱚᱸᱵᱚᱱ ᱧᱮᱞ ᱧᱟᱢᱟ᱾ ᱱᱚᱰᱮ ᱫᱚ ᱩᱱᱟᱹᱜ ᱴᱟ ᱫᱚ ᱵᱟᱹᱧ ᱚᱞ ᱟᱠᱟᱫᱟ, ᱢᱚᱴᱟᱢᱩᱴᱤᱧ ᱞᱟᱹᱭ ᱫᱚᱦᱚ ᱟᱯᱮ ᱠᱟᱱᱟ᱾ প্রাণী কলা, প্রাণী কলা প্রধানত চার প্রকারের। ᱚᱱᱟ ᱯᱨᱟᱱᱤ ᱠᱚᱞᱟ ᱨᱮᱱᱟᱜ ᱦᱟᱹᱴᱤᱧ ᱫᱚ ᱦᱩᱭᱩᱜ ᱠᱟᱱᱟ ᱯᱩᱱ ᱦᱟᱹᱴᱤᱧ ᱛᱮ, ᱦᱮᱸ᱾ ᱢᱤᱫᱴᱮᱱ ᱫᱚ ᱦᱩᱭᱩᱜ ᱠᱟᱱᱟ ᱟᱵᱚᱨᱚᱱᱤ ᱠᱚᱞᱟ, 2 ᱱᱚᱢᱵᱚᱨ ᱫᱚ ᱦᱩᱭᱩᱜ ᱠᱟᱱᱟ ᱡᱳᱜ ᱠᱚᱞᱟ, 3 ᱱᱚᱢᱵᱚᱨ ᱫᱚ ᱦᱩᱭᱩᱜ ᱠᱟᱱᱟ ᱯᱮᱥᱤ ᱠᱚᱞᱟ, 4 ᱱᱚᱢᱵᱚᱨ ᱫᱚ ᱥᱱᱟᱭᱩ ᱠᱚᱞᱟ᱾ ᱟᱵᱚᱨᱚᱱᱤ ᱠᱚᱞᱟ, ᱡᱳᱜ ᱠᱚᱞᱟ, ᱯᱮᱥᱤ ᱠᱚᱞᱟ, ᱥᱱᱟᱭᱩ ᱠᱚᱞᱟ᱾ ᱡᱚᱠᱷᱚᱱ ᱜᱮ ᱱᱚᱣᱟ ᱧᱩᱛᱩᱢ ᱤᱧ ᱞᱟᱹᱭᱫᱟ, ᱚᱱᱟ ᱧᱩᱛᱩᱢ ᱞᱟᱹᱭ ᱞᱟᱹᱭ ᱥᱟᱶ ᱥᱟᱶᱛᱮ ᱧᱩᱛᱩᱢ ᱨᱮᱱᱟᱜ ᱠᱟᱛᱷᱟ ᱞᱮᱠᱟᱛᱮ ᱠᱤᱪᱷᱩ ᱨᱮᱦᱚᱸ ᱯᱮ ᱵᱩᱡᱽ ᱫᱟᱲᱮᱭᱟᱜ ᱠᱟᱱᱟ ᱡᱮ ᱱᱚᱣᱟ ᱨᱮᱱᱟᱜ ᱠᱟᱹᱢᱤ ᱫᱚ ᱪᱮᱫ ᱦᱩᱭᱩᱜᱼᱟ᱾ ᱢᱚᱴᱟᱢᱩᱴᱤ ᱠᱟᱹᱢᱤ ᱵᱟᱲᱟᱭ ᱠᱟᱜ ᱯᱮ, ᱦᱮᱸ᱾ ᱱᱚᱣᱟ ᱠᱟᱹᱢᱤ ᱫᱚ ᱟᱵᱚᱨᱚᱱᱤ ᱠᱚᱞᱟ, ᱢᱟᱱᱮ ᱟᱵᱚᱨᱚᱱ᱾ ᱟᱵᱚᱨᱚᱱ ᱫᱚ ᱚᱠᱟᱨᱮ? ᱪᱮᱛᱟᱱ ᱨᱮ ᱟᱵᱚᱨᱚᱱ, ᱦᱮᱸ ᱥᱮ? ᱪᱮᱛᱟᱱ ᱨᱮ ᱟᱵᱚᱨᱚᱱ ᱢᱟᱱᱮ, ᱛᱟᱦᱞᱮ ᱱᱚᱣᱟ ᱠᱟᱹᱢᱤ ᱫᱚ ᱪᱮᱫ ᱦᱩᱭᱩᱜᱼᱟ? ᱡᱟᱦᱟᱸ ᱞᱮᱠᱟ ᱠᱟᱛᱮ ᱯᱨᱚᱴᱮᱠᱴᱟ ᱥᱮ ᱨᱚᱠᱠᱷᱟᱭᱟ, ᱚᱱᱟᱜᱮ᱾ ᱛᱟ ᱵᱟᱭᱨᱮ ᱡᱤᱱᱤᱥ ᱛᱷᱮᱠᱮ ᱟᱵᱚᱨᱚᱱ ᱠᱚᱨᱮ ᱨᱟᱠᱷᱮ, ᱢᱟᱱᱮ ᱵᱟᱭᱨᱮ ᱡᱤᱱᱤᱥ ᱠᱚ ᱠᱷᱚᱱ ᱡᱟᱦᱟᱸ ᱠᱚ ᱦᱤᱡᱩᱜᱼᱟ, ᱚᱱᱟ ᱠᱚ ᱨᱚᱠᱠᱷᱟᱭᱟ᱾ ᱦᱟᱸᱰᱮ ᱡᱮᱢᱚᱱ ᱵᱚᱱ ᱧᱮᱞ ᱠᱮᱫᱟ ᱠᱳᱥ ᱯᱨᱟᱪᱤᱨ ᱡᱮᱢᱚᱱ ᱨᱚᱠᱠᱷᱟᱭᱮᱫ ᱛᱟᱦᱮᱱᱟ, ᱱᱚᱰᱮ ᱫᱚ ᱟᱵᱚᱨᱚᱱᱤ ᱠᱚᱞᱟ ᱦᱚᱸ, ᱢᱟᱱᱮ ᱠᱚᱞᱟᱭ ᱨᱚᱠᱠᱷᱟᱭᱟ᱾ ᱦᱮᱸ, ᱛᱟᱯᱚᱨᱮ ᱢᱮᱱᱫᱟ ᱡᱳᱜ ᱠᱚᱞᱟ᱾ ᱡᱳᱜ ᱠᱚᱞᱟ ᱢᱟᱱᱮ ᱱᱤᱥᱪᱚᱭ ᱯᱮ ᱵᱩᱡᱽ ᱫᱟᱲᱮᱭᱟᱜ ᱠᱟᱱᱟ᱾ ᱡᱳᱜ ᱨᱮᱱᱟᱜ ᱜᱮ, ᱥᱚᱝᱡᱳᱜ ᱨᱮᱱᱟᱜ ᱜᱮ ᱪᱮᱥᱴᱟᱭᱟ᱾ পেশি ও অস্থির সংযোগ করে, ফ্যাট সংগ্রহ করে, দুটি অস্থির সংযোগ ঘটায়। ᱢᱟᱱᱮ ᱯᱮᱥᱤ ᱥᱟᱶᱛᱮ ᱚᱥᱛᱷᱤ ᱡᱳᱜᱟ, ᱥᱮ ᱫᱩᱴᱤ ᱚᱥᱛᱷᱤ ᱡᱳᱜᱟ, ᱦᱳᱭ, ᱚᱱᱟ ᱠᱚᱜᱮ᱾ ᱯᱮᱥᱤ ᱥᱟᱶᱛᱮ ᱚᱥᱛᱷᱤ ᱥᱮ ᱡᱟᱝ, ᱡᱮᱢᱚᱱ ᱴᱮᱱᱰᱚᱱ, ᱞᱤᱜᱟᱢᱮᱱᱴ, ᱦᱳᱭ, ᱚᱱᱟ ᱠᱚ ᱡᱮᱢᱚᱱ᱾ ᱟᱨ ᱯᱮᱥᱤ ᱠᱚᱞᱟ, ᱯᱮᱥᱤ ᱠᱚᱞᱟ ᱫᱚ ᱦᱩᱭᱩᱜ ᱠᱟᱱᱟ ᱟᱵᱚᱣᱟᱜ ᱯᱮᱥᱤ ᱨᱮᱱᱟᱜ, ᱡᱟᱦᱟᱸ ᱫᱚ ᱟᱵᱚᱣᱟᱜ ᱦᱟᱛ, ᱯᱟ, ᱢᱩ, ᱜᱚᱞᱟᱨ ᱯᱮᱥᱤ, ᱱᱚᱣᱟ ᱠᱚᱫᱚ ᱡᱚᱛᱚ ᱯᱮᱥᱤ ᱠᱟᱱᱟ ᱥᱮ, ᱥᱮ ᱦᱨᱤᱫᱯᱤᱱᱰᱮᱨ ᱯᱮᱥᱤ ᱠᱚ ᱦᱩᱭᱩᱜᱼᱟ᱾ ᱢᱮᱱᱫᱟᱭ ᱱᱚᱣᱟ ᱡᱚᱠᱷᱚᱱ ᱟᱵᱚ ᱛᱤ ᱵᱚᱱ ᱪᱟᱹᱞᱩ ᱫᱟᱲᱮᱭᱟᱜᱼᱟ, ᱡᱟᱸᱜᱟ ᱵᱚᱱ ᱪᱟᱹᱞᱩ ᱫᱟᱲᱮᱭᱟᱜᱼᱟ, ᱱᱚᱜᱼᱚ ᱱᱤᱭᱟᱹ ᱠᱚᱜᱮ ᱠᱟᱹᱢᱤ ᱫᱚ ᱦᱩᱭᱩᱜ ᱠᱟᱱᱟ ᱯᱮᱥᱤ ᱠᱚᱞᱟ ᱨᱮᱱᱟᱜ ᱫᱚ᱾ ᱟᱨ ᱢᱤᱫᱴᱮᱱ ᱫᱚ ᱦᱩᱭᱩᱜ ᱠᱟᱱᱟ ᱥᱱᱟᱭᱩ ᱠᱚᱞᱟ᱾ ᱥᱱᱟᱭᱩ ᱠᱚᱞᱟ ᱫᱚ ᱦᱩᱭᱩᱜ ᱠᱟᱱᱟ, ᱚᱱᱟ ᱫᱚ ᱱᱚᱣᱟ ᱠᱚᱞᱟ ᱠᱷᱚᱱ ᱫᱚ ᱮᱠᱴᱩ ᱟᱞᱟᱫᱟ ᱧᱚᱜ ᱜᱮᱭᱟ᱾ ᱢᱟᱱᱮ ᱟᱵᱚᱨᱚᱱᱤ ᱠᱚᱞᱟ, ᱡᱳᱜ ᱠᱚᱞᱟ, ᱯᱮᱥᱤ ᱠᱚᱞᱟ, ᱱᱚᱣᱟ ᱠᱚᱫᱚ ᱡᱩᱫᱤ ᱟᱵᱟᱨ ᱡᱟᱦᱟᱸ ᱞᱮᱠᱟ ᱠᱳᱱᱳ ᱠᱟᱨᱚᱱ ᱛᱮ ᱫᱷᱚᱝᱥᱚᱭᱮᱱᱟ, ᱟᱵᱟᱨ ᱥᱨᱤᱥᱴᱤᱜᱼᱟ ᱯᱩᱱᱚᱨᱟᱭ ᱵᱷᱟᱵᱮ᱾ ᱠᱤᱱᱛᱩ ᱥᱱᱟᱭᱩ ᱠᱚᱞᱟ ᱫᱚ ᱢᱤᱫ ᱫᱷᱟᱣ ᱛᱳᱭᱨᱤ ᱞᱮᱱᱠᱷᱟᱱ ᱥᱮ ᱢᱤᱫ ᱫᱷᱟᱣ ᱵᱮᱱᱟᱣ ᱞᱮᱱᱠᱷᱟᱱ ᱫᱚ ᱯᱩᱱᱚᱨᱟᱭ ᱟᱫᱚ ᱵᱟᱝ ᱵᱮᱱᱟᱣ ᱨᱩᱣᱟᱹᱲᱚᱜᱼᱟ᱾ ᱚᱱᱟᱛᱮ ᱟᱵᱚ ᱡᱚᱠᱷᱚᱱ ᱵᱚᱱ ᱵᱚᱭᱚᱥ ᱪᱟᱞᱟᱜᱼᱟ ᱥᱮ ᱟᱵᱚ ᱢᱟᱹᱱᱢᱤ ᱡᱚᱠᱷᱚᱱ ᱠᱚ ᱵᱚᱭᱚᱥ ᱪᱟᱞᱟᱜᱼᱟ, ᱛᱚᱠᱷᱚᱱ ᱩᱱᱠᱩᱣᱟᱜ ᱥᱨᱤᱛᱤ ᱡᱟᱦᱟᱸ ᱫᱚ ᱥᱮ ᱫᱤᱥᱟᱹ ᱫᱚᱥᱟ ᱠᱚᱫᱚ ᱟᱥᱛᱮ ᱟᱥᱛᱮ ᱦᱤᱲᱤᱧ ᱤᱫᱤᱭᱟᱠᱚ, ᱦᱮᱸ ᱥᱮ᱾ ᱡᱚᱠᱷᱚᱱ ᱫᱚ ᱚᱱᱟ ᱫᱚ ᱯᱩᱱᱚᱨᱟᱭ ᱵᱟᱝ ᱛᱳᱭᱨᱤᱜᱼᱟ ᱥᱮ, ᱟᱥᱛᱮ ᱟᱥᱛᱮ ᱠᱚ ᱦᱤᱲᱤᱧ ᱤᱫᱤᱭᱟ ᱵᱚᱭᱚᱥ ᱵᱟᱹᱲᱛᱤ ᱞᱮᱱᱠᱷᱟᱱ᱾ ᱚᱱᱟᱜᱮ ᱵᱟᱲᱟᱭ ᱠᱟᱜ ᱯᱮ ᱱᱚᱰᱮ ᱫᱚ᱾ ᱟᱨ ᱱᱚᱣᱟ ᱯᱚᱨᱮ ᱫᱚ ᱩᱫᱵᱷᱤᱫ ᱠᱚᱞᱟ᱾ ᱱᱚᱰᱮ ᱠᱷᱚᱱ ᱫᱚ ᱩᱱᱟᱹᱜ ᱵᱷᱤᱛᱤᱨ ᱥᱮᱱ ᱫᱚ ᱵᱟᱝᱵᱚᱱ ᱵᱚᱞᱚᱜᱼᱟ, ᱢᱚᱴᱟᱢᱩᱴᱤ ᱱᱚᱣᱟ ᱠᱚᱜᱮ ᱵᱟᱲᱟᱭ ᱞᱮᱠᱷᱟᱱ ᱜᱮ ᱦᱩᱭᱩᱜᱼᱟ᱾ ᱩᱫᱵᱷᱤᱫ ᱠᱚᱞᱟ, ᱱᱚᱜᱼᱚᱭ ᱱᱚᱰᱮ ᱠᱷᱚᱱ ᱠᱚᱥᱪᱮᱱ ᱠᱤᱪᱷᱩ ᱦᱤᱡᱩᱜ ᱜᱮᱭᱟ ᱯᱚᱨᱤᱠᱠᱷᱟ ᱠᱚᱨᱮ᱾ ᱱᱚᱣᱟ WBKP ᱠᱚᱨᱮ ᱫᱚ ᱩᱫᱵᱷᱤᱫ ᱠᱚᱞᱟ ᱫᱩᱭ ᱯᱨᱚᱠᱟᱨ᱾ ᱩᱫᱵᱷᱤᱫ ᱠᱚᱞᱟ ᱫᱚ ᱛᱤᱱᱟᱹᱜ ᱯᱨᱚᱠᱟᱨ? ᱩᱫᱵᱷᱤᱫ ᱠᱚᱞᱟ ᱫᱚ ᱫᱩᱭ ᱯᱨᱚᱠᱟᱨ᱾ ᱯᱨᱟণী ᱠᱚᱞᱟ ᱫᱚ ᱧᱮᱞ ᱠᱮᱫᱟ ᱵᱚᱱ ᱪᱟᱨ ᱯᱨᱚᱠᱟᱨ, ᱠᱤᱱᱛᱩ ᱩᱫᱵᱷᱤᱫ ᱠᱚᱞᱟ ᱫᱚ ᱫᱩᱭ ᱯᱨᱚᱠᱟᱨ᱾ ᱯᱩᱭᱞᱩ ᱛᱮ ᱩᱫᱵᱷᱤᱫ ᱠᱚᱞᱟ ᱫᱩᱭ ᱯᱨᱚᱠᱟᱨ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱟᱡᱚᱠ ᱠᱚᱞᱟ ᱳ ᱥᱛᱷᱟᱭᱤ ᱠᱚᱞᱟ᱾ ᱵᱷᱟᱡᱚᱠ ᱠᱚᱞᱟ ᱳ ᱥᱛᱷᱟᱭᱤ ᱠᱚᱞᱟ᱾ ᱦᱮᱸ, ᱟᱨ ᱵᱷᱟᱡᱚᱠ ᱠᱚᱞᱟ ᱥᱛᱷᱟᱭᱤ ᱠᱚᱞᱟ ᱦᱟᱹᱴᱤᱧ ᱟᱠᱟᱱᱟ᱾ ᱟᱵᱟᱨ ᱥᱛᱷᱟᱭᱤ ᱠᱚᱞᱟ ᱨᱮᱱᱟᱜ ᱟᱵᱟᱨ ᱦᱟᱹᱴᱤᱧ ᱢᱮᱱᱟᱜᱼᱟ᱾ ᱥᱛᱷᱟᱭᱤ ᱠᱚᱞᱟ ᱨᱮᱱᱟᱜ ᱦᱟᱹᱴᱤᱧ ᱢᱮᱱᱟᱜᱼᱟ ᱥᱚᱨᱚᱞ ᱥᱛᱷᱟᱭᱤ ᱠᱚᱞᱟ ᱟᱨ ᱡᱚᱴᱤᱞ ᱥᱛᱷᱟᱭᱤ ᱠᱚᱞᱟ᱾ ᱦᱮᱸ, ᱛᱟᱯᱚᱨᱮ ᱥᱚᱨᱚᱞ ᱥᱛᱷᱟᱭᱤ ᱠᱚᱞᱟ ᱟᱵᱟᱨ ᱯᱮ ᱦᱟᱹᱴᱤᱧ ᱛᱮ ᱦᱟᱹᱴᱤᱧ ᱟᱠᱟᱱᱟ᱾ ᱛᱤᱱᱟᱹᱜ ᱦᱟᱹᱴᱤᱧ ᱛᱮ ᱦᱟᱹᱴᱤᱧ ᱠᱟᱱᱟ, ᱚᱱᱟ ᱠᱚᱫᱚ ᱫᱤᱥᱟᱹ ᱫᱚ ᱵᱟᱝ, ᱱᱚᱣᱟ ᱧᱩᱛᱩᱢ ᱫᱤᱥᱟᱹ ᱫᱚᱦᱚ ᱞᱮᱠᱷᱟᱱ ᱜᱮ ᱦᱩᱭᱩᱜᱼᱟ, ᱵᱟᱝᱠᱷᱟᱡ ᱯᱮ ᱢᱮᱱᱟ ᱱᱚᱣᱟ ᱠᱚ ᱯᱩᱨᱟᱹ ᱫᱤᱥᱟᱹ ᱫᱚᱦᱚ ᱦᱩᱭᱩᱜᱼᱟ᱾ ᱚᱠᱟ ᱴᱷᱮᱱ ᱠᱷᱚᱱ ᱠᱟᱭᱨᱟ ᱦᱟᱹᱴᱤᱧ ᱟᱠᱟᱱᱟ, ᱫᱤᱥᱟᱹ ᱫᱚᱦᱚᱭ ᱯᱮ ᱢᱟ᱾ ᱠᱤᱱᱛᱩ ᱱᱚᱣᱟ ᱧᱩᱛᱩᱢ ᱫᱤᱥᱟᱹ ᱫᱚᱦᱚᱭ ᱯᱮ, ᱦᱮᱸ᱾ ᱥᱚᱨᱚᱞ ᱥᱛᱷᱟᱭᱤ ᱠᱚᱞᱟ ᱦᱟᱹᱴᱤᱧ ᱦᱩᱭᱩᱜ ᱠᱟᱱᱟ ᱯᱮᱨᱮᱱᱠᱟᱭᱢᱟ, ᱠᱚᱞᱮᱱᱠᱟᱭᱢᱟ, ᱠᱚᱞᱮᱱ ᱦᱩᱭᱩᱜᱼᱟ᱾ ᱠᱚᱞᱮᱠᱟᱭᱢᱟ ᱦᱩᱭ ᱠᱟᱱᱟ, ᱠᱚᱞᱮᱱᱠᱟᱭᱢᱟ ᱦᱩᱭᱩᱜᱼᱟ᱾ ᱠᱚᱞᱮᱱᱠᱟᱭᱢᱟ᱾ ᱴᱷᱤᱠ ᱜᱮᱭᱟ᱾ ᱯᱮᱨᱮᱱᱠᱟᱭᱢᱟ, ᱠᱚᱞᱮᱱᱠᱟᱭᱢᱟ ᱟᱨ ᱥᱠᱞᱮᱨᱮᱱᱠᱟᱭᱢᱟ᱾ ᱟᱨ ᱡᱚᱴᱤᱞ ᱥᱛᱷᱟᱭᱤ ᱠᱚᱞᱟ, ᱚᱱᱟ ᱨᱮᱱᱟᱜ, ᱚᱱᱟ ᱵᱟᱨ ᱦᱟᱹᱴᱤᱧ ᱛᱮ ᱦᱟᱹᱴᱤᱧ ᱠᱟᱱᱟ᱾ ᱢᱤᱫᱴᱟᱝ ᱫᱚ ᱡᱟᱭᱞᱮᱢ ᱟᱨ 2 ᱱᱚᱢᱵᱚᱨ ᱫᱚ ᱯᱷᱞᱳᱭᱮᱢ᱾ ᱵᱮᱥ, ᱱᱚᱣᱟ ᱠᱟᱱ ᱜᱮ᱾ ᱡᱟᱭᱞᱮᱢ, জাইলেমের উপাদানগুলি হলো, ᱱᱚᱣᱟ ᱱᱤᱭᱟᱹ ᱤᱢᱯᱚᱨᱴᱮᱱᱴ ᱜᱮᱭᱟ᱾ জাইলেমের উপাদানগুলি হলো ট্রাকিড, ᱮᱠᱫᱚᱢ ᱫᱤᱥᱟᱹ ᱫᱚᱦᱚᱭ ᱯᱮ᱾ ᱡᱟᱭᱞᱮᱢ ᱮᱨ ᱩᱯᱟᱫᱟᱱ ᱦᱩᱭᱩᱜ ᱠᱟᱱᱟ ᱴᱨᱟᱠᱤᱰ, ᱴᱨᱟᱠᱤᱭᱟ, ᱡᱟᱭᱞᱮᱢ ᱯᱮᱨᱮᱱᱠᱟᱭᱢᱟ ᱳ ᱡᱟᱭᱞᱮᱢ ᱛᱚᱱᱛᱩ, ᱯᱚᱱᱭᱟ᱾ ᱴᱷᱤᱠ ᱜᱮᱭᱟ, ᱟᱨ ᱢᱤᱫ ᱫᱷᱟᱣ᱾ জাইলেমের উপাদানগুলি হলো ট্রাকিড, ট্রাকিয়া, জাইলেম প্যারেনকাইমা এবং জাইলেম তন্তু। ᱛᱟᱨᱯᱚᱨᱮ ᱯᱚᱭᱮᱱᱴ ᱦᱩᱭᱩᱜ ᱠᱟᱱᱟ, ᱡᱟᱭᱞᱮᱢ ᱯᱮᱨᱮᱱᱠᱟᱭᱢᱟ ᱪᱷᱟᱲᱟ ᱡᱟᱭᱞᱮᱢᱮᱨ ᱥᱚᱵ ᱩᱯᱟᱫᱟᱱ ᱢᱨᱤᱛ᱾ ᱩᱱᱠᱩ ᱫᱚ ᱩᱯᱟᱫᱟᱱ ᱠᱟᱱᱟ ᱠᱚ, ᱠᱤᱱᱛᱩ ᱱᱚᱣᱟ ᱡᱟᱭᱞᱮᱢ ᱯᱮᱨᱮᱱᱠᱟᱭᱢᱟ ᱪᱷᱟᱲᱟ ᱡᱟᱭᱞᱮᱢᱮᱨ ᱥᱚᱵ ᱩᱯᱟᱫᱟᱱ ᱢᱨᱤᱛ᱾ ᱱᱚᱣᱟ ᱡᱟᱭᱞᱮᱢ ᱯᱮᱨᱮᱱᱠᱟᱭᱢᱟ ᱪᱷᱟᱲᱟ, ᱩᱱᱤ ᱪᱷᱟᱰᱟ ᱠᱟᱛᱮ ᱡᱚᱛᱚ ᱜᱮ ᱢᱨᱤᱛ, ᱢᱟᱱᱮ ᱱᱩᱭ ᱫᱚ ᱛᱟᱦᱞᱮ ᱡᱤᱵᱤᱛᱚ, ᱡᱟᱭᱞᱮᱢ ᱯᱮᱨᱮᱱᱠᱟᱭᱢᱟ ᱫᱚ ᱡᱤᱵᱤᱛᱚ᱾ ᱡᱩᱫᱤ ᱠᱚᱥᱪᱮᱱ ᱨᱮ ᱦᱤᱡᱩᱜᱼᱟ, ᱡᱟᱭᱞᱮᱢᱮᱨ ᱠᱳᱱ ᱩᱯᱟᱫᱟᱱᱴᱤ ᱡᱤᱵᱤᱛᱚ, ᱚᱯᱥᱮᱱ ᱡᱩᱫᱤ ᱱᱚᱣᱟ ᱠᱚ ᱯᱚᱱᱭᱟ ᱜᱮ ᱛᱟᱦᱮᱱᱟ, ᱛᱟᱦᱞᱮ ᱟᱯᱮ ᱫᱤᱥᱟᱹ ᱫᱚᱦᱚᱭ ᱞᱟᱜᱟᱣ ᱯᱮᱭᱟ, ᱡᱟᱭᱞᱮᱢ ᱯᱮᱨᱮᱱᱠᱟᱭᱢᱟ ᱫᱚ ᱡᱤᱵᱤᱛᱚ, ᱦᱮᱸ, ᱟᱨ ᱵᱟᱫ ᱵᱟᱹᱠᱤ ᱫᱚ ᱡᱚᱛᱚ ᱢᱨᱤᱛᱚ᱾ ᱟᱨ ᱡᱟᱭᱞᱮᱢ ᱠᱟᱭᱢᱟ ᱫᱚ ᱡᱮᱦᱮᱛᱩ ᱯᱚᱱᱭᱟ ᱢᱚᱫᱽᱫᱷᱮ ᱯᱮᱭᱟ ᱢᱨᱤᱛᱚ ᱜᱮᱭᱟ, ᱛᱟᱦᱞᱮ ᱡᱟᱭᱞᱮᱢ ᱠᱚᱞᱟ ᱫᱚ ᱢᱨᱤᱛᱚ ᱜᱮᱭᱟ᱾ ᱡᱟᱭᱞᱮᱢ ᱠᱚᱞᱟ ᱫᱚᱠᱚ ᱢᱮᱛᱟᱜᱼᱟ ᱢᱨᱤᱛᱚ ᱠᱚᱞᱟ, ᱢᱨᱤᱛᱚ ᱠᱚᱞᱟ, ᱦᱮᱸ᱾ ᱡᱮᱦᱮᱛᱩ ᱯᱮᱭᱟ ᱢᱨᱤᱛᱚ ᱢᱮᱱᱟᱜᱼᱟ, ᱚᱱᱟ ᱦᱚᱛᱮᱡ ᱛᱮ ᱚᱱᱟ ᱫᱚ ᱢᱨᱤᱛᱚ ᱠᱚᱞᱟ᱾ ᱠᱮᱵᱚᱞ ᱢᱟᱛᱨᱚ ᱡᱟᱭᱞᱮᱢ ᱯᱮᱨᱮᱱᱠᱟᱭᱢᱟ ᱜᱮ ᱡᱤᱵᱤᱛᱚ᱾ ᱦᱳᱭ ᱥᱮ? ᱟᱨ ᱡᱟᱭᱞᱮᱢ ᱠᱚᱞᱟ ᱨᱮ ᱡᱚᱞ ᱳ ᱠᱷᱚᱱᱤᱡᱚ ᱫᱨᱚᱵᱽᱵᱚ ᱯᱚᱨᱤᱵᱚᱦᱚᱱ ᱠᱚᱨᱮ, ᱡᱚᱞ ᱳ ᱠᱷᱚᱱᱤᱡᱚ ᱫᱨᱚᱵᱽᱵᱚ ᱯᱚᱨᱤᱵᱚᱦᱚᱱ ᱠᱚᱨᱮ, ᱠᱷᱩᱵ ᱤᱢᱯᱚᱨᱴᱮᱱᱴ ᱱᱚᱣᱟ᱾ ᱡᱚᱞ ᱳ ᱠᱷᱚᱱᱤᱡᱚ ᱫᱨᱚᱵᱽᱵᱚ ᱯᱚᱨᱤᱵᱚᱦᱚᱱ ᱠᱚᱨᱮ᱾ ᱡᱚᱞ ᱳ ᱠᱷᱚᱱᱤᱡᱚ ᱫᱨᱚᱵᱽᱵᱚ ᱯᱚᱨᱤᱵᱚᱦᱚᱱ ᱠᱚᱨᱮ ᱠᱚᱱ ᱠᱚᱞᱟ? ᱡᱟᱭᱞᱮᱢ ᱠᱚᱞᱟ᱾ ᱟᱨ ᱯᱷᱞᱳᱭᱮᱢ ᱠᱚᱞᱟ ᱵᱚᱱ ᱧᱮᱞ ᱞᱮᱜᱮ ᱱᱤᱛ ᱫᱚ᱾ ফ্লোয়েমের উপাদানগুলি হলো সিভ নল, সিভ কোষ, সঙ্গী কোষ, ফ্লোয়েম প্যারেনকাইমা আর ফ্লোয়েম তন্তু। ফ্লোয়েমের উপাদানগুলি হলো সিভ নল, সিভ কোষ, সঙ্গী কোষ, ফ্লোয়েম প্যারেনকাইমা ও ফ্লোয়েম তন্তু। ᱟᱨ ᱞᱟᱛᱟᱨ ᱯᱚᱭᱮᱱᱴ ᱨᱮ ᱧᱮᱞ ᱯᱮ, ফ্লোয়েম তন্তু ছাড়া ফ্লোয়েমের সব উপাদান সজীব। ফ্লোয়েম তন্তু ছাড়া ফ্লোয়েমের সব উপাদান সজীব। ᱛᱟᱦᱞᱮ ᱯᱷᱞᱳᱭᱮᱢ ᱛᱚᱱᱛᱩ ᱫᱚ ᱦᱩᱭᱩᱜ ᱠᱟᱱᱟ ᱢᱨᱤᱛᱚ, ᱱᱩᱭ ᱫᱚ ᱢᱨᱤᱛᱚ᱾ ᱟᱨ ᱵᱟᱫ ᱵᱟᱹᱠᱤ ᱥᱤᱵᱱᱚᱞ, ᱥᱤᱵᱠᱳᱥ, ᱥᱚᱝᱜᱤ ᱠᱳᱥ, ᱯᱷᱞᱳᱭᱮᱢ ᱯᱮᱨᱮᱱᱠᱟᱭᱢᱟ, ᱱᱚᱣᱟ ᱫᱚ ᱡᱚᱛᱚ ᱜᱮ ᱢᱨᱤᱛᱚ ᱜᱮᱭᱟ᱾ ᱦᱳᱭ᱾ ᱟᱨ ᱢᱩᱪᱟᱹᱫ ᱯᱚᱭᱮᱱᱴ ᱦᱩᱭᱩᱜ ᱠᱟᱱᱟ ᱯᱷᱞᱳᱭᱮᱢ ᱠᱷᱟᱫᱽᱫᱚ ᱯᱚᱨᱤᱵᱚᱦᱚᱱ ᱠᱚᱨᱮ᱾ ᱪᱮᱛᱟᱱ ᱨᱮᱫᱚ ᱡᱚᱞ ও খনিজ দ্রব্য ᱟᱨ ᱞᱟᱛᱟᱨ ᱨᱮᱫᱚ ᱠᱷᱟᱫᱽᱫᱚ᱾ ᱛᱟᱦᱞᱮ ᱡᱟᱭᱞᱮᱢ ᱟᱨ ᱯᱷᱞᱳᱭᱮᱢ ᱪᱤᱠᱟᱹ ᱛᱮᱵᱚᱱ ᱫᱤᱥᱟᱹ ᱫᱟᱲᱮᱭᱟᱜᱼᱟ ᱡᱚᱞ ও খনিজ দ্রব্য ᱯᱚᱨᱤᱵᱚᱦᱚᱱ, ᱠᱷᱟᱫᱽᱫᱚ ᱯᱚᱨᱤᱵᱚᱦᱚᱱ ᱠᱚᱨᱮ? ᱠᱚᱥᱪᱮᱱ ᱟᱹᱰᱤ ᱤᱢᱯᱚᱨᱴᱮᱱᱴ ᱜᱮᱭᱟ, ᱱᱚᱰᱮ ᱠᱷᱚᱱ ᱜᱮ ᱠᱚᱥᱪᱮᱱ ᱦᱤᱡᱩᱜᱼᱟ ᱠᱚᱞᱟ ᱨᱮᱱᱟᱜ ᱵᱤᱥᱮᱥ ᱠᱚᱨᱮ᱾ ᱛᱟᱦᱞᱮ ᱡᱟᱭᱞᱮᱢ ᱠᱚᱞᱟ ᱨᱮᱱᱟᱜ ᱵᱚᱨᱜᱚᱡ ᱢᱮᱱᱟᱜᱼᱟ, ᱡᱟᱭᱞᱮᱢ, ᱛᱟᱦᱞᱮ ᱡᱚᱞ, ᱡᱟᱭᱞᱮᱢ ᱡᱚᱞ, ᱮᱠᱫᱚᱢ ᱫᱤᱥᱟᱹ ᱫᱚᱦᱚ ᱥᱚᱨᱴ ᱴᱨᱤᱠᱥ, ᱡᱟᱭᱞᱮᱢ ᱡᱚᱞ, ᱵᱚᱨᱜᱚᱡ, ᱵᱚᱨᱜᱚᱡ᱾ ᱟᱨ ᱵᱟᱫ ᱵᱟᱹᱠᱤ ᱛᱟᱦᱮᱸ ᱠᱟᱱᱟ ᱪᱮᱫ? ᱡᱚᱞ ᱟᱨ ᱠᱷᱟᱫᱽᱫᱚ, ᱠᱷᱟᱫᱽᱫᱚ ᱫᱚ ᱦᱩᱭᱩᱜ ᱠᱟᱱᱟ ᱯᱷᱞᱳᱭᱮᱢ᱾ ᱡᱟᱭᱞᱮᱢ ᱡᱚᱞ, ᱵᱚᱨᱜᱚᱡ, ᱵᱚᱨᱜᱚᱡ, ᱵᱟᱥ, ᱯᱷᱞᱳᱭᱮᱢ ᱫᱚ ᱠᱷᱟᱫᱽᱫᱚ᱾ ᱱᱚᱣᱟ ᱠᱷᱟᱱ ᱜᱮ ᱦᱩᱭᱩᱜᱼᱟ᱾ ᱟᱨ ᱛᱟᱨᱯᱚᱨᱮ ᱱᱚᱣᱟ ᱩᱯᱟᱫᱟᱱ ᱫᱤᱥᱟᱹ ᱫᱚᱦᱚᱭ ᱯᱮ᱾ ᱴᱨᱟᱠᱤᱰ, ᱴᱨᱟᱠᱤᱭᱟ, ᱡᱟᱭᱞᱮᱢ ᱯᱮᱨᱮᱱᱠᱟᱭᱢᱟ, ᱡᱟᱭᱞᱮᱢ ᱛᱚᱱᱛᱩ᱾ ᱱᱚᱣᱟ ᱫᱚ ᱡᱟᱭᱞᱮᱢ ᱨᱮᱱᱟᱜ ᱩᱯᱟᱫᱟᱱ᱾ ᱟᱨ ᱯᱷᱞᱳᱭᱮᱢ ᱨᱮᱱᱟᱜ ᱩᱯᱟᱫᱟᱱ ᱦᱩᱭᱩᱜ ᱠᱟᱱᱟ ᱥᱤᱵᱱᱚᱞ, ᱥᱤᱵᱠᱳᱥ, ᱥᱚᱝᱜᱤ ᱠᱳᱥ, ᱯᱷᱞᱳᱭᱮᱢ ᱯᱮᱨᱮᱱᱠᱟᱭᱢᱟ ᱟᱨ ᱯᱷᱞᱳᱭᱮᱢ ᱛᱚᱱᱛᱩ᱾ ᱠᱚᱥᱪᱮᱱ ᱨᱮ ᱦᱤᱡᱩᱜᱼᱟ, কোনটি ফ্লোয়েমের উপাদান নয়? কোনটি ফ্লোয়েমের উপাদান নয়? ᱯᱮᱭᱟ ᱫᱚ ᱯᱷᱞᱳᱭᱮᱢ ᱨᱮᱱ ᱩᱯᱟᱫᱟᱱ ᱠᱚ ᱮᱢᱟᱜ ᱠᱚᱜᱮ, ᱢᱤᱫᱴᱮᱡ ᱫᱚ ᱡᱟᱭᱞᱮᱢ ᱨᱮᱱ ᱠᱚ ᱮᱢᱟᱫᱮᱭᱟ᱾ ᱟᱫᱚ ᱠᱚ ᱮᱢᱟᱫᱟ ᱥᱤᱵᱱᱚᱞ, কোনটি ফ্লোয়েমের উপাদান নয়? ᱥᱤᱵᱱᱚᱞ, ᱥᱤᱵᱠᱳᱥ, ᱥᱚᱝᱜᱤ ᱠᱳᱥ ᱟᱨ ᱴᱨᱟᱠᱤᱭᱟ᱾ ᱩᱛᱛᱚᱨ ᱞᱟᱹᱭ ᱯᱮᱥᱮ ᱯᱷᱚᱴ ᱠᱚᱨᱮ᱾ ᱴᱨᱟᱠᱤᱭᱟ ᱜᱚᱢᱠᱮ᱾ ᱴᱨᱟᱠᱤᱭᱟ᱾ ᱦᱳᱭ, ᱴᱨᱟᱠᱤᱭᱟ᱾ রবার্ট হুক কত খ্রিস্টাব্দে কোষ আবিষ্কার করেন? 1665। 1665, অপশন সি। 2 নম্বর কোশ্চেন, কোষের প্রোটিন ফ্যাক্টরি কোনটি? কোষের প্রোটিন ফ্যাক্টরি কোনটি? Lysosome, ribosome, centrosome, mesosome. Ribosome. ᱟᱨ ᱠᱚ ᱞᱟᱹᱭ ᱯᱮ᱾ ᱨᱟᱭᱵᱳᱡᱳᱢ᱾ ᱨᱟᱭᱵᱳᱡᱳᱢ᱾ ᱦᱮᱸ, ᱨᱟᱭᱵᱳᱡᱳᱢ, ᱮᱱᱟ ᱨᱮᱜᱮᱧ ᱞᱟᱹᱭ ᱠᱟᱜ ᱯᱮᱭᱟ᱾ ᱯᱨᱳᱴᱤᱱ ᱡᱩᱫᱤ ᱯᱮ ᱧᱮᱞ ᱧᱟᱢᱟ ᱠᱚᱥᱪᱮᱱ ᱨᱮ ᱟᱨ ᱨᱟᱭᱵᱳᱡᱳᱢ ᱡᱩᱫᱤ ᱛᱟᱦᱮᱱᱟ, ᱵᱟᱥ, ᱟᱫᱚ ᱧᱮᱞ ᱨᱮᱱᱟᱜ ᱫᱚᱨᱠᱟᱨ ᱵᱟᱹᱱᱩᱜᱼᱟ᱾ ᱛᱟᱨᱯᱚᱨ 3 ᱱᱚᱢᱵᱚᱨ ᱠᱚᱥᱪᱮᱱ, কোষের মস্তিষ্ক কোনটি? কোষের মস্তিষ্ক কোনটি? ᱠᱳᱥ ᱨᱮᱱᱟᱜ ᱵᱚᱦᱚᱜ ᱫᱚ ᱚᱠᱟ? Nucleus. Nucleus, mitochondria, lysosome, ribosome. ᱟᱨ ᱠᱚ ᱞᱟᱹᱭ ᱯᱮ᱾ ᱱᱤᱭᱩᱠᱞᱤᱭᱟᱥ᱾ কোষের মস্তিষ্ক ᱫᱚ ᱦᱩᱭᱩᱜ ᱠᱟᱱᱟ ᱱᱤᱭᱩᱠᱞᱤᱭᱟᱥ᱾ 3-এর এ। 4 নম্বর কোশ্চেন, কোন অঙ্গাণুকে কোষের শক্তিঘর বলা হয়? Mitochondria. Mitochondria. Option C. 5 নম্বর কোশ্চেন, নিচের কোনটিকে সুইসাইড ব্যাগ বলে? Suicide bag. Lysosome. Lysosome. ᱡᱟᱦᱟᱸ ᱫᱚ ᱵᱟᱝᱞᱟ ᱫᱚ ᱠᱟᱱᱟ ᱟᱛᱛᱚᱜᱷᱟᱛᱤ ᱛᱷᱩᱞᱤ᱾ ᱞᱟᱭᱥᱳᱡᱳᱢ᱾ Lysosome, option B. কোন কলার মাধ্যমে, 6 নম্বর কোশ্চেন, কোন কলার মাধ্যমে জল ও জলের দ্রবীভূত খনিজ লবণ ঊর্ধ্বমুখে বাহিত হয়? Xylem. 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 Xylem ᱡᱚᱞ, ᱵᱮᱥ, ᱵᱚᱨᱜᱚ ᱡᱚ, ᱵᱚᱨᱜᱚ ᱡᱚ᱾ 6-এর সি। খালি চোখে, 7 নম্বর কোশ্চেন, খালি চোখে দেখা যায় এরকম কোষের সাইজ হলো, চোখে দেখা যায় এরকম কোষের সাইজ হলো 100᱾ ᱛᱟᱦᱚᱞᱮ ᱟᱢ ᱫᱚ 100 ᱜᱮ ᱮᱢᱟᱢ ᱦᱩᱭᱩᱜᱼᱟ᱾ 100 ᱜᱮ᱾ ᱚᱱᱟ 100 ᱜᱮ ᱦᱩᱭᱩᱜᱼᱟ, ᱦᱮᱸ, 7-এর সি। 7-এর সি। ᱫᱤᱥᱟᱹ ᱫᱚᱦᱚ ᱠᱟᱜ ᱯᱮ, ᱱᱚᱣᱟ ᱫᱚ PDF ᱨᱤᱧ ᱮᱢᱟ ᱯᱮ ᱜᱮᱭᱟ ᱦᱟᱸᱜ᱾ ᱚᱱᱟ ᱥᱟᱶᱛᱮ ᱟᱨᱚ PDF ᱤᱧ ᱠᱳᱞ ᱟᱯᱮ ᱦᱟᱸᱜ, ᱳᱣᱟᱱ ᱞᱟᱭᱱᱟᱨ᱾ ᱟᱨ 8 ᱱᱚᱢᱵᱚᱨ ᱠᱚᱥᱪᱮᱱ, নিম্নোক্ত উদ্ভিদ কোষকলার মধ্যে কোনটি মৃত কোষ দ্বারা গঠিত? Xylem, phloem, parenchyma, hypodermis. Xylem. ᱦᱮᱸ, ᱟᱨ ᱠᱚ? ᱡᱟᱭᱞᱮᱢ ᱜᱮᱛᱚ ᱜᱚᱝᱠᱮ᱾ ᱡᱟᱭᱞᱮᱢ ᱜᱮ᱾ ᱡᱟᱭᱞᱮᱢ᱾ ᱦᱮᱸ, ᱡᱟᱭᱞᱮᱢ ᱜᱮ ᱦᱩᱭᱩᱜᱼᱟ᱾ ᱚᱸᱰᱮ ᱯᱩᱱᱭᱟ ᱩᱯᱟᱫᱟᱱ ᱛᱟᱦᱮᱸ ᱠᱟᱱᱟ, ᱛᱟᱨ ᱢᱚᱫᱽᱫᱷᱮ ᱯᱮᱭᱟ ᱫᱚ ᱢᱨᱤᱛᱚ ᱜᱮᱭᱟ, ᱟᱨ ᱢᱤᱫᱴᱮᱱ ᱫᱚ ᱥᱚᱡᱤᱵ ᱠᱳষ᱾ ᱛᱟᱦᱞᱮ ᱥᱚᱡᱤᱵ ᱠᱳᱥ ᱨᱮᱱᱟᱜ ᱫᱚ ᱪᱮᱫ ᱧᱩᱛᱩᱢ? ᱥᱚᱡᱤᱵ ᱩᱯᱟᱫᱟᱱ ᱫᱚ ᱚᱠᱟᱴᱟᱜ ᱠᱟᱱᱟ ᱞᱟᱹᱭ ᱯᱮᱥᱮ, ᱡᱟᱭᱞᱮᱢ ᱨᱮᱱᱟᱜ? ᱡᱟᱭᱞᱮᱢ ᱯᱮᱨᱮᱱᱠᱟᱭᱢᱟ᱾ ᱯᱮᱨᱮᱱᱠᱟᱭᱢᱟ᱾ ᱴᱷᱤᱠ ᱜᱮᱭᱟ, ᱛᱟᱦᱞᱮ 8 ᱨᱮᱱᱟᱜ ᱩᱛᱛᱚᱨ ᱫᱚ ᱦᱩᱭᱩᱜ ᱠᱟᱱᱟ ᱚᱯᱥᱮᱱ ᱮ, ᱡᱟᱭᱞᱮᱢ᱾ ᱟᱨ ᱱᱚᱣᱟ PDF ᱤᱧ ᱮᱢᱟ ᱯᱮᱭᱟ, ᱚᱱᱟ ᱥᱟᱶᱛᱮ ᱠᱤᱪᱷᱩ ᱦᱟᱸᱜ ᱳᱣᱟᱱ ᱞᱟᱭᱱᱟᱨ ᱱᱳᱴ ᱢᱮᱱᱟᱜᱼᱟ, ᱡᱟᱦᱟᱸ ᱫᱚ ᱚᱸᱰᱮ ᱠᱷᱚᱱ ᱤᱢᱯᱚᱨᱴᱮᱱᱴ ᱜᱮᱭᱟ, ᱚᱱᱟ ᱠᱚᱦᱚᱸ ᱠᱳᱞ ᱟᱯᱮᱭᱟᱹᱧ᱾ ᱡᱮᱢᱚᱱ ᱢᱤᱫᱴᱮᱱ ᱵᱟᱲᱟᱭ ᱨᱮᱱᱟᱜ ᱮᱠᱫᱚᱢ ᱫᱚᱨᱠᱟᱨ, ᱚᱱᱟ ᱫᱚ ᱞᱟᱹᱭᱤᱧ ᱦᱤᱲᱤᱧ ᱠᱟᱫᱟ ᱛᱚᱠᱷᱚᱱ᱾ ᱠᱳᱥ ᱥᱚᱢᱵᱚᱱᱫᱷᱤᱭᱚ ᱵᱤᱥᱚᱫ ᱜᱮᱭᱟᱱ, ᱡᱟᱦᱟᱸ ᱫᱚ ᱠᱳᱥ ᱥᱚᱢᱵᱚᱱᱫᱷᱤᱭᱚ ᱚᱫᱽᱫᱷᱚᱭᱚᱱ, ᱢᱟᱱᱮ ᱠᱳᱥ ᱱᱤᱭᱮ ᱯᱟᱲᱦᱟᱣ ᱫᱚ ᱪᱮᱫ ᱠᱚ ᱢᱮᱛᱟᱜ ᱠᱟᱱᱟ ᱢᱤᱫ ᱠᱟᱛᱷᱟ ᱛᱮ? ᱚᱱᱟ ᱫᱚ ᱦᱩᱭᱩᱜ ᱠᱟᱱᱟ ᱥᱟᱭᱴᱳᱞᱚᱡᱤ᱾ ᱥᱟᱭᱴᱳᱞᱚᱡᱤ, ᱱᱚᱣᱟ ᱦᱚᱸ ᱳᱣᱟᱱ ᱞᱟᱭᱱᱟᱨ ᱱᱳᱴ ᱡᱚᱠᱷᱚᱱᱤᱧ ᱮᱢᱟ ᱯᱮᱭᱟ, ᱦᱳᱭ, ᱚᱸᱰᱮ ᱜᱮ ᱱᱚᱣᱟ ᱠᱚᱫᱚ ᱡᱚᱛᱚ ᱜᱮ ᱚᱞ ᱢᱮᱱᱟᱜᱼᱟ ᱦᱟᱸᱜ ᱱᱚᱰᱮ ᱠᱷᱚᱱ᱾ ᱴᱷᱤᱠ ᱜᱮᱭᱟ, ᱛᱟᱦᱞᱮ ᱟᱨ ᱡᱟᱦᱟᱸᱭ ᱡᱟᱦᱟᱱᱟᱜ ᱯᱮ ᱞᱟᱹᱭᱟ? ᱢᱟ ᱛᱟᱦᱞᱮ ᱛᱮᱦᱮᱧ ᱞᱮᱠᱟ ᱫᱚ ᱱᱚᱝᱠᱟ ᱜᱮ, ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫ ᱮᱱᱟ᱾